ᱡᱚᱦᱟᱨ ᱜᱮ ᱜᱚᱢᱠᱮ, ᱩᱲᱤᱥᱥᱟ ᱠᱷᱚᱱ ᱡᱟᱦᱟᱸᱭ ᱦᱮᱱᱟᱜ ᱟᱠᱟᱫ ᱢᱮᱭᱟ᱾ ᱦᱮᱸ, ᱡᱚᱦᱟᱨ ᱜᱮ, ᱡᱚᱦᱟᱨ ᱜᱮ᱾ ᱟᱫᱚ ᱦᱮᱸ, ᱡᱚᱦᱟᱨ ᱜᱮ ᱜᱚᱢᱠᱮ, ᱩᱲᱤᱥᱥᱟ ᱠᱷᱚᱱ ᱡᱟᱦᱟᱸᱭ ᱢᱮᱱᱟᱢᱟ, ᱟᱵᱚ ᱥᱟᱱᱛᱟᱲ ᱵᱚᱭᱦᱟ ᱜᱮ, ᱡᱚᱦᱟᱨ ᱜᱮ, ᱱᱤᱥᱟᱜᱚᱨ ᱢᱩᱨᱢᱩ ᱯᱟᱥᱴᱟ ᱥᱮᱫ ᱠᱷᱚᱱᱟᱜ᱾ ᱦᱚᱸ, ᱟᱫᱚ ᱞᱤᱧ ᱞᱟᱹᱭᱮᱫᱼᱟ, ᱟᱹᱵᱤᱱ ᱫᱚ ᱚᱠᱟ ᱯᱟᱦᱴᱟ, ᱥᱟᱨᱱᱟ ᱯᱟᱦᱴᱟ ᱥᱮ ᱥᱟᱹᱨᱤ ᱯᱟᱦᱴᱟ? ᱵᱟ, ᱤᱧ ᱫᱚ ᱟᱫᱚ ᱡᱟᱦᱟᱸᱭᱮᱱ ᱜᱮ ᱥᱟᱱᱛᱟᱲ ᱠᱟᱱᱟ, ᱥᱟᱱᱛᱟᱲ ᱞᱮᱠᱟᱛᱮ ᱡᱚᱦᱟᱨ ᱫᱚ᱾ ᱦᱮᱸ, ᱡᱚᱦᱟᱨ ᱫᱚ ᱡᱚᱦᱟᱨ ᱜᱮ, ᱟᱫᱚ ᱚᱱᱟᱞᱤᱧ ᱠᱩᱞᱤ ᱠᱮᱫ ᱵᱤᱱᱟ ᱢᱩᱪᱟᱹᱫ ᱨᱮ᱾ ᱤᱧ ᱫᱚ ᱥᱟᱹᱨᱤ ᱫᱷᱚᱨᱚᱢ ᱜᱤᱧ ᱥᱟᱯᱳᱨᱴᱟ ᱜᱚᱢᱠᱮ, ᱪᱮᱫᱟᱜ ᱥᱟᱹᱨᱤ ᱫᱷᱚᱨᱚᱢ ᱫᱚ ᱥᱟᱱᱛᱟᱲᱟᱜ ᱢᱮᱱᱛᱮᱧ ᱢᱚᱱᱮ ᱠᱟᱫᱟ, ᱟᱨ ᱢᱚᱱᱮ ᱦᱚᱸ ᱟᱨ ᱥᱮᱫᱟᱭ ᱦᱟᱯᱲᱟᱢ ᱠᱚ ᱠᱷᱚᱱᱟᱜ ᱟᱸᱡᱚᱢ ᱟᱹᱜᱩ ᱦᱮᱡ ᱦᱩᱭ ᱟᱠᱟᱱᱟ᱾ ᱵᱟᱵᱟ ᱛᱟᱠᱚ ᱠᱟᱛᱷᱟ ᱫᱚ ᱟᱵᱚ ᱫᱚ ᱫᱷᱚᱨᱚᱢ ᱫᱚ ᱞᱟᱹᱭ ᱟᱹᱜᱩ ᱪᱮᱛᱟᱱ ᱨᱮᱜᱮ ᱦᱤᱡᱩᱜᱼᱟ᱾ ᱟᱯᱮ ᱫᱚ ᱩᱲᱤᱥᱥᱟ ᱨᱮᱱ ᱦᱚᱭᱛᱳ ᱚᱱᱠᱟ ᱠᱚ ᱞᱟᱹᱭ ᱠᱟᱫ ᱯᱮᱭᱟ, ᱟᱫᱚ ᱚᱱᱟ ᱨᱮᱭᱟᱜ ᱦᱚᱸ ᱤᱭᱟᱹ ᱫᱚ ᱢᱮᱱᱟᱜ ᱛᱟᱵᱚᱱ ᱜᱮᱭᱟ, ᱢᱟᱱᱮ ᱟᱫᱚ ᱠᱟᱛᱷᱟ ᱫᱚ ᱢᱮᱱᱟᱜ ᱜᱮᱭᱟ, ᱵᱩᱡᱽ ᱨᱮ ᱱᱟᱥᱮᱱᱟᱜ ᱟᱪᱪᱷᱟ, ᱦᱟᱯᱮ ᱥᱮ, ᱩᱲᱤᱥᱥᱟ ᱜᱚᱢᱠᱮ, ᱞᱟᱹᱭᱫᱟᱹᱧ, ᱟᱫᱚ ᱚᱸᱰᱮ ᱫᱚ ᱪᱮᱫ ᱞᱮᱠᱟ ᱟᱯᱮ ᱫᱚ ᱱᱟᱦᱟᱜ, ᱢᱟᱱᱮ, ᱟᱢ ᱫᱚ ᱪᱮᱫ ᱮᱢ ᱢᱚᱱᱮᱭᱮᱫ ᱛᱟᱵᱚᱱᱟ? ᱢᱟᱱᱮ, ᱥᱟᱱᱛᱟᱲ ᱠᱟᱱᱟᱢ ᱛᱚ, ᱟᱫᱚ ᱟᱵᱚᱣᱟᱜ ᱫᱚ ᱫᱷᱚᱨᱚᱢ ᱫᱚ, ᱢᱟᱱᱮ, ᱟᱞᱮ ᱢᱟ ᱥᱟᱹᱨᱤ ᱞᱮ ᱞᱟᱹᱭ ᱮᱫᱟ, ᱢᱮᱱᱠᱷᱟᱱ ᱟᱢ ᱫᱚ ᱪᱮᱫ ᱮᱢ ᱞᱟᱹᱭᱮᱫ ᱛᱟᱵᱚᱱᱟ? ᱟᱞᱮ ᱫᱚ ᱱᱟᱦᱟᱜ ᱱᱚᱛᱮ ᱫᱚ ᱥᱟᱨᱱᱟ ᱜᱮᱞᱮ ᱢᱟᱱᱟᱣᱮᱫᱼᱟ, ᱟᱨ ᱚᱱᱟ ᱜᱮᱞᱮ ᱢᱟᱱᱟᱣ ᱟᱹᱜᱩᱭ, ᱥᱮᱫᱟᱭ ᱠᱷᱚᱱ ᱞᱮ ᱢᱟᱱᱟᱣ ᱟᱠᱟᱫ, ᱟᱨ ᱱᱤᱛ ᱦᱚᱸᱞᱮ ᱢᱟᱱᱟᱣᱮᱫ ᱜᱮᱭᱟ, ᱦᱟᱯᱮᱱ ᱫᱤᱱ ᱦᱚᱸᱞᱮ ᱢᱟᱱᱟᱣ ᱜᱮᱭᱟ᱾ ᱟᱪᱪᱷᱟ, ᱟᱪᱪᱷᱟ᱾ ᱟᱞᱮ ᱫᱚ ᱜᱚᱢᱠᱮ ᱵᱮᱝᱜᱚᱞ ᱨᱮᱫᱚ ᱱᱚᱣᱟ ᱜᱮ, ᱥᱟᱨᱱᱟ ᱫᱚ ᱩᱱᱠᱩ ᱩᱨᱟᱝ ᱢᱩᱱᱰᱟᱹ ᱩᱱᱠᱩ ᱠᱚ ᱤᱭᱟᱹᱭᱟ, ᱟᱨ ᱡᱟᱦᱟᱸᱭ ᱥᱟᱹᱨᱤ ᱨᱮ ᱢᱮᱱᱟᱜ ᱞᱮᱭᱟ, ᱟᱞᱮ ᱫᱚ ᱥᱟᱱᱛᱟᱲ ᱫᱚ ᱥᱟᱹᱨᱤ ᱜᱮᱞᱮ ᱢᱟᱱᱟᱣᱟ, ᱟᱨ ᱥᱟᱱᱛᱟᱲᱟᱜ ᱵᱚᱸᱜᱟ ᱵᱩᱨᱩ ᱫᱚ ᱚᱸᱰᱮ ᱜᱮ ᱵᱷᱟᱜᱚᱜ ᱠᱟᱱᱟ᱾ ᱚᱱᱮ ᱡᱮ ᱟᱵᱚ ᱫᱚ ᱡᱟᱦᱟᱸ ᱢᱮᱱᱟᱜ ᱛᱟᱵᱚᱱᱟ ᱵᱟᱹᱪᱷᱤ, ᱠᱟᱹᱨᱤ ᱵᱟᱹᱪᱷᱤ, ᱚᱱᱮ ᱚᱱᱟ ᱦᱚᱛᱮᱡ ᱛᱮᱜᱮ ᱩᱱᱠᱩ ᱥᱟᱶᱛᱮ ᱫᱚ ᱵᱟᱝ ᱢᱤᱫᱚᱜᱼᱟ, ᱩᱱᱠᱩᱣᱟᱜ ᱫᱚ ᱵᱟᱹᱱᱩᱜ ᱛᱟᱠᱚᱣᱟ᱾ ᱵᱟᱝ, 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 ᱱᱤᱥᱟᱜᱚᱨ ᱵᱟᱹᱵᱩ, ᱟᱭᱢᱟ ᱜᱮ ᱵᱟᱝ ᱢᱤᱫᱚᱜ ᱠᱟᱱᱟ᱾ ᱟᱫᱚ ᱤᱧ ᱩᱱᱤ ᱴᱷᱮᱱ ᱠᱟᱹᱴᱤᱡ ᱠᱩᱠᱞᱤ ᱜᱤᱧ ᱫᱚᱦᱚᱭᱮᱫᱟ᱾ ᱡᱚᱠᱷᱚᱱ ᱡᱚᱯᱲᱟᱣ ᱮᱱ ᱛᱟᱭ ᱵᱷᱟᱜᱮ ᱜᱮ, ᱟᱫᱚ ᱮᱱᱟᱝ ᱠᱤ ᱱᱩᱭ ᱜᱚᱢᱠᱮ ᱵᱚᱞᱚ ᱞᱮᱱᱟᱭ ᱟᱵᱚᱣᱟᱜ ᱫᱷᱚᱨᱚᱢ ᱨᱟᱯᱟᱪᱟᱜ ᱨᱮ? ᱵᱟᱝ, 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 ᱵᱟᱭ ᱛᱟᱦᱮᱸ ᱠᱟᱱᱟ᱾ ᱟᱪᱪᱷᱟ, ᱟᱪᱪᱷᱟ, ᱵᱟᱝ, ᱵᱟᱝ, ᱟᱪᱪᱷᱟ, ᱴᱷᱤᱠ ᱜᱮᱭᱟ᱾ ᱟᱫᱚ ᱜᱚᱢᱠᱮ, ᱟᱯᱮ ᱫᱚ ᱱᱟᱜ ᱯᱮ ᱞᱟᱹᱭᱮᱫᱟ, ᱢᱮᱱᱠᱷᱟᱱ ᱥᱟᱨᱱᱟ ᱫᱷᱚᱨᱚᱢ ᱡᱟᱦᱟᱸᱭ ᱠᱚ, ᱱᱚᱜᱼᱚᱭ ᱠᱤᱪᱷᱩ ᱜᱷᱟᱹᱲᱤᱡ ᱢᱟᱲᱟᱝ ᱟᱞᱮ ᱨᱚᱯᱚᱲᱮᱱᱟ, ᱦᱮᱸ, ᱥᱟᱹᱨᱤ ᱥᱟᱨᱱᱟ ᱰᱤᱵᱮᱴ ᱜᱮ ᱛᱟᱦᱮᱸ ᱠᱟᱱᱟ᱾ ᱟᱫᱚ ᱡᱟᱦᱟᱸᱭ ᱡᱟᱦᱟᱸ ᱞᱮᱠᱟ ᱥᱟᱨᱱᱟ ᱵᱟᱞᱟ ᱠᱚ ᱡᱩᱠᱛᱤ ᱠᱮᱫᱟ, ᱥᱟᱹᱨᱤ ᱵᱟᱞᱟ ᱠᱚ ᱡᱩᱠᱛᱤ ᱠᱮᱫᱟ, ᱮᱢ ᱠᱮᱫᱟ ᱠᱚ ᱟᱭᱢᱟ ᱜᱮ, ᱠᱤᱱᱛᱩ ᱦᱮᱸ, ᱡᱷᱟᱲᱠᱷᱚᱸᱰ ᱨᱮᱱ ᱠᱚ ᱛᱟᱦᱮᱸ ᱠᱟᱱᱟ, ᱵᱮᱝᱜᱚᱞ ᱨᱮᱱ ᱠᱚ ᱛᱟᱦᱮᱸ ᱠᱟᱱᱟ᱾ ᱟᱫᱚ ᱚᱱᱠᱟ ᱠᱟᱛᱮ ᱱᱟᱦᱟᱜ ᱵᱚ ᱨᱚᱯᱚᱲ ᱜᱚᱫ ᱱᱟ ᱨᱚᱯᱚᱲ ᱫᱚ᱾ ᱟᱫᱚ ᱡᱟᱭᱦᱳᱠ, ᱟᱢ ᱡᱩᱲᱟᱹᱣ ᱮᱱ ᱛᱟᱵᱚᱱᱟ᱾ ᱟᱫᱚ ᱱᱚᱰᱮ ᱱᱟᱦᱟᱜ ᱱᱚᱜᱼᱚᱭ ᱡᱮ ᱥᱟᱨᱱᱟ ᱫᱷᱚᱨᱚᱢ ᱯᱮ ᱞᱟᱹᱭᱮᱫ ᱛᱟᱵᱚᱱᱟ ᱟᱯᱮ ᱡᱷᱟᱲᱠᱷᱚᱸᱰ, ᱩᱲᱤᱥᱥᱟ ᱠᱷᱚᱱ ᱵᱟᱹᱲᱛᱤ ᱠᱟᱭᱛᱮ, ᱛᱚ ᱠᱤᱪᱷᱩ ᱫᱚᱠᱚ ᱞᱟᱹᱭᱮᱫ ᱜᱮᱭᱟ ᱥᱟᱹᱨᱤ ᱫᱷᱚᱨᱚᱢ ᱵᱟᱨᱭᱟ ᱵᱷᱟᱜᱽ ᱛᱮ᱾ ᱦᱮᱸ, ᱦᱮᱸ, ᱵᱟᱝ, ᱥᱟᱹᱨᱤ ᱫᱷᱚᱨᱚᱢ ᱠᱟᱛᱷᱟ ᱦᱚᱸ᱾ ᱟᱫᱚ ᱵᱟᱨᱭᱟ ᱵᱷᱟᱜᱽ ᱛᱮ ᱥᱟᱨᱱᱟ ᱦᱮᱸ, ᱚᱱᱟ ᱢᱟᱛᱚ ᱤᱧ ᱞᱟᱹᱭ ᱫᱟ ᱱᱟᱦᱟᱜ, ᱦᱟᱯᱮ ᱥᱮ᱾ ᱟᱫᱚ ᱱᱩᱠᱩ ᱡᱟᱦᱟᱸᱭ ᱟᱞᱮ ᱮᱱᱟᱝ ᱞᱮ ᱨᱚᱯᱚᱲ ᱮᱱᱟ, ᱩᱱᱠᱩ ᱨᱚᱯᱚᱲ ᱨᱚᱯᱚᱲ ᱛᱩᱞᱩᱡ ᱜᱮ ᱥᱟᱨᱱᱟ ᱫᱷᱚᱨᱚᱢ ᱡᱟᱦᱟᱸᱭ ᱠᱚ ᱢᱟᱱᱟᱣ ᱛᱟᱵᱚᱱᱟ, ᱩᱱᱠᱩ ᱦᱚᱸᱠᱚ ᱥᱤᱠᱟᱹᱨ ᱟᱠᱟᱫᱟ, ᱚᱱᱟ ᱨᱮᱱᱟᱜ ᱯᱨᱩᱯᱷ ᱦᱚᱸ ᱮᱢ ᱦᱚᱸ ᱧᱟᱢ ᱟᱠᱟᱱᱟ᱾ ᱞᱟᱹᱭ ᱫᱟᱠᱚ, ᱵᱟᱝ, ᱥᱟᱹᱨᱤ ᱫᱷᱚᱨᱚᱢ ᱜᱮ ᱛᱟᱦᱮᱸ ᱠᱟᱱᱟᱞᱮ, ᱢᱟᱨᱮ ᱫᱷᱚᱨᱚᱢ ᱫᱚ ᱥᱟᱹᱨᱤ ᱫᱷᱚᱨᱚᱢ, ᱱᱚᱣᱟ ᱦᱚᱸᱠᱚ ᱥᱤᱠᱟᱹᱨ ᱮᱫᱟ᱾ ᱡᱟᱦᱟᱸᱭ ᱥᱟᱨᱱᱟ ᱠᱚ ᱞᱟᱹᱭᱮᱫ ᱛᱟᱵᱚᱱᱟ ᱱᱟᱜ, ᱩᱱᱠᱩ ᱦᱚᱸᱠᱚ ᱞᱟᱹᱭ ᱮᱫᱟ ᱡᱮ ᱥᱟᱹᱨᱤ ᱫᱷᱚᱨᱚᱢ ᱜᱮ ᱢᱟᱨᱮ ᱫᱷᱚᱨᱚᱢ ᱠᱟᱱᱟ, ᱢᱮᱱᱠᱷᱟᱱ ᱥᱟᱹᱨᱤ ᱫᱷᱚᱨᱚᱢ ᱵᱟᱠᱚ ᱞᱟᱹᱭ ᱠᱟᱫᱟ, ᱚᱠᱚᱭ ᱦᱚᱸ ᱵᱟᱠᱚ ᱞᱟᱹᱭ ᱮᱫᱟ ᱡᱮ ᱫᱷᱚᱨᱚᱢ ᱠᱳᱰ ᱫᱚᱨᱠᱟᱨ ᱠᱟᱱᱟ ᱞᱟᱦᱟᱛᱮ ᱟᱨᱠᱤ, ᱯᱳᱭᱞᱳ ᱵᱟᱝᱢᱟ᱾ ᱟᱫᱚ ᱞᱟᱹᱭᱫᱟᱭ, ᱚᱱᱟ ᱠᱷᱟᱹᱛᱤᱨ ᱜᱮ ᱥᱟᱞᱠᱷᱟᱱ ᱢᱩᱨᱢᱩ ᱫᱚ ᱞᱟᱹᱭ ᱠᱟᱫ ᱛᱮ ᱟᱞᱮ ᱫᱚ ᱥᱟᱨᱱᱟ ᱫᱷᱚᱨᱚᱢ ᱞᱮ ᱠᱷᱚᱡᱚᱜ ᱠᱟᱱᱟ, ᱟᱨ ᱵᱟᱠᱷᱟᱱ ᱫᱚ ᱞᱟᱹᱭᱫᱟᱭ ᱥᱟᱹᱨᱤ ᱫᱷᱚᱨᱚᱢ ᱜᱮ ᱥᱟᱱᱛᱟᱲᱟᱜ ᱫᱚ ᱥᱮ ᱢᱟᱨᱮ ᱫᱷᱚᱨᱚᱢ ᱠᱟᱱᱟ᱾ ᱟᱫᱚ ᱱᱚᱣᱟ ᱨᱮ ᱟᱢ ᱪᱮᱫ ᱮᱢ ᱞᱟᱹᱭ ᱛᱟᱵᱚᱱᱟ? ᱢᱟᱱᱮ, ᱥᱟᱞᱠᱷᱟᱱ ᱢᱩᱨᱢᱩ ᱡᱟᱦᱟᱸ ᱫᱷᱚᱨᱚᱢᱮ ᱯᱨᱚᱪᱟᱨᱮᱫᱼᱟ, ᱚᱱᱟ ᱨᱮ ᱪᱮᱫ ᱤᱧ ᱞᱟᱹᱭᱟ? ᱵᱟᱵᱟ, ᱩᱱᱤ ᱛᱚ ᱟᱯᱮ ᱦᱚᱸ ᱥᱟᱨᱱᱟ ᱯᱮ ᱞᱟᱹᱭᱫᱟ, ᱥᱟᱞᱠᱷᱟᱱ ᱢᱩᱨᱢᱩ ᱦᱚᱸ ᱥᱟᱨᱱᱟ ᱞᱟᱹᱭᱟ᱾ ᱟᱫᱚ ᱥᱟᱞᱠᱷᱟᱱ ᱢᱩᱨᱢᱩᱣᱟᱜ ᱥᱟᱨᱱᱟ ᱟᱨ ᱟᱯᱮᱭᱟᱜ ᱥᱟᱨᱱᱟ ᱠᱤ ᱵᱷᱤᱱᱟᱹ ᱧᱚᱜ ᱜᱮᱭᱟ? ᱫᱷᱚᱨᱚᱢ ᱫᱚ ᱤᱱᱟᱹ ᱠᱟᱱ ᱜᱮᱭᱟ᱾ ᱠᱮᱵᱚᱞ ᱠᱷᱟᱹᱞᱤ ᱱᱚᱰᱮ ᱫᱚ ᱢᱤᱫᱴᱟᱝ ᱡᱤᱱᱤᱥ ᱧᱮᱞᱚᱜ ᱠᱟᱱᱟ, ᱢᱟᱱᱮ ᱩᱱᱠᱤᱱ ᱡᱟᱦᱟᱱᱟᱜ ᱯᱚᱫᱚᱠᱷᱮᱯ ᱠᱤᱱ ᱦᱟᱛᱟᱣ ᱟᱠᱟᱫᱼᱟ ᱥᱮ ᱢᱤᱫᱴᱟᱝ ᱤᱭᱟᱹ ᱠᱤᱱ ᱦᱟᱛᱟᱣ ᱟᱠᱟᱫᱼᱟ᱾ ᱟᱫᱚ ᱱᱚᱰᱮ ᱫᱚᱠᱤᱱ ᱧᱮᱞ ᱠᱮᱜᱼᱟ, ᱢᱟᱱᱮ ᱟᱵᱚᱨᱮᱱ ᱦᱚᱲ ᱠᱚᱫᱚ ᱟᱹᱰᱤ ᱡᱳᱨ ᱠᱚ ᱵᱩᱞᱩᱜ ᱠᱟᱱᱟ, ᱦᱮᱸ ᱥᱮ? ᱦᱮᱞᱳ᱾ ᱦᱮᱸ, ᱞᱟᱹᱭ ᱢᱮ, ᱞᱟᱹᱭ ᱢᱮ, ᱞᱟᱹᱭ ᱢᱮ᱾ ᱟᱫᱚᱧ ᱞᱟᱹᱭᱟ, ᱟᱹᱰᱤ ᱡᱳᱨ ᱠᱚ ᱵᱩᱞᱩᱜ ᱠᱟᱱᱟ᱾ ᱟᱫᱚ ᱩᱱᱠᱤᱱ ᱱᱟᱦᱟᱜ ᱡᱮ ᱟᱵᱚ ᱫᱚ ᱫᱟᱜ ᱦᱚᱸ ᱠᱟᱱᱟ ᱯᱨᱟᱠᱨᱤᱛᱤᱠ ᱨᱮᱭᱟᱜ, ᱟᱵᱚ ᱫᱚ ᱯᱨᱟᱠᱨᱤᱛᱤᱠ ᱨᱮᱭᱟᱜ ᱵᱚ ᱵᱚᱸᱜᱟ ᱵᱩᱨᱩᱭᱮᱫᱼᱟ᱾ ᱟᱫᱚ ᱚᱱᱟ ᱠᱷᱟᱹᱛᱤᱨ ᱮ ᱞᱟᱹᱭᱮᱫᱼᱟ, ᱟᱨ ᱡᱮ ᱫᱟᱜ ᱛᱮᱦᱚᱸ ᱠᱟᱹᱢᱤ ᱫᱚ ᱛᱚᱨᱟᱣ ᱜᱟᱱᱚᱜ ᱜᱮᱭᱟ᱾ ᱟᱨ ᱯᱟᱹᱦᱤᱞ ᱫᱚ ᱱᱚᱝᱠᱟ ᱡᱮ ᱦᱚᱲ ᱠᱚ ᱜᱚᱡ ᱜᱩᱨ ᱞᱮᱱᱠᱷᱟᱱ ᱨᱚᱠᱟ ᱫᱚ, ᱢᱟᱱᱮ ᱡᱟᱦᱟᱸᱭ ᱠᱚ ᱪᱮᱞᱟᱦᱟᱱᱚᱜ ᱠᱟᱱ ᱛᱟᱦᱮᱸᱫ, ᱱᱩᱠᱩ ᱫᱚ ᱚᱠᱟᱨᱮ ᱦᱟᱺᱰᱤ ᱧᱟᱢᱮᱫ ᱛᱟᱦᱮᱸᱫ? ᱚᱱᱟ ᱫᱚ ᱵᱮᱨᱮᱞ ᱫᱟᱜ ᱛᱮᱜᱮ ᱠᱚ ᱠᱟᱹᱢᱤᱭᱮᱫ ᱛᱟᱦᱮᱸᱫ᱾ ᱚᱱᱟ ᱫᱚ ᱪᱮᱫ ᱦᱚᱸ ᱢᱟᱨᱟᱝ ᱡᱤᱱᱤᱥ ᱫᱚ ᱵᱟᱝ ᱠᱟᱱᱟ᱾ ᱪᱮᱞᱟᱦᱟᱱ ᱫᱚ ᱚᱠᱟ ᱞᱮᱠᱟ, ᱵᱟᱝᱞᱮ ᱵᱩᱡᱷᱟᱹᱣ ᱫᱟᱲᱮᱭᱟᱫᱟ ᱜᱚᱢᱠᱮ᱾ ᱦᱮᱸ? ᱟᱫᱚ ᱟᱯᱮ ᱫᱚ ᱪᱮᱫ ᱞᱮᱠᱟᱱ ᱥᱟᱱᱛᱟᱲ ᱠᱟᱱᱟ ᱯᱮ? ᱵᱟᱝ, ᱵᱟᱝ, ᱚᱱᱟ ᱱᱟᱥᱮᱱᱟᱜ ᱵᱩᱴᱟᱹ ᱧᱚᱜ ᱠᱟᱛᱮ ᱞᱟᱹᱭ ᱛᱟᱵᱚᱱ ᱢᱮ᱾ ᱚᱱᱟ ᱡᱟᱦᱟᱸᱢ ᱢᱮᱱ ᱦᱚᱪᱚ ᱠᱮᱫᱟ ᱢᱮᱱᱛᱮ, ᱚᱠᱟ ᱨᱮᱠᱚ ᱧᱟᱢᱮᱫ ᱛᱟᱦᱮᱸ ᱠᱟᱱᱟ, ᱚᱠᱚᱭᱴᱟᱜ ᱫᱚ ᱚᱠᱟ ᱨᱮᱠᱚ ᱧᱟᱢᱮᱫ ᱛᱟᱦᱮᱸ ᱠᱟᱱᱟ? ᱪᱮᱫ ᱚᱠᱚᱭᱴᱟᱜ ᱚᱠᱟ ᱨᱮᱠᱚ ᱧᱟᱢᱮᱫᱼᱟ? ᱞᱟᱦᱟ ᱛᱮ ᱥᱮ ᱚᱠᱚᱭ ᱢᱮᱱᱛᱮ ᱪᱮᱞᱟᱦᱟᱱᱚᱜ ᱠᱟᱱ ᱛᱟᱦᱮᱸ ᱠᱟᱱᱟ ᱠᱚ, ᱩᱱᱠᱩ ᱫᱚ ᱚᱠᱟᱨᱮ ᱦᱟᱺᱰᱤ ᱠᱚ ᱧᱟᱢᱮᱫ ᱛᱟᱦᱮᱸ ᱠᱟᱱᱟ, ᱦᱳᱭ ᱚᱱᱟ ᱠᱟᱛᱷᱟ᱾ ᱚᱱᱟ ᱜᱮᱛᱚᱧ ᱞᱟᱹᱭᱮᱜᱼᱟ᱾ ᱟᱫᱚ ᱱᱚᱜᱼᱚᱭ ᱡᱮ ᱦᱚᱲ ᱠᱚ ᱞᱟᱦᱟ ᱛᱮᱠᱚ ᱜᱚᱡ ᱜᱩᱨᱩᱜ ᱠᱟᱱ ᱛᱟᱦᱮᱸᱫ, ᱚᱱᱟ ᱫᱚ ᱢᱟᱲᱟᱝ ᱫᱚ ᱥᱳᱥᱟᱞ ᱢᱤᱰᱤᱭᱟ ᱵᱟᱝ ᱛᱟᱦᱮᱸ ᱠᱟᱱᱟ ᱥᱮ᱾ ᱛᱮᱦᱮᱧ ᱜᱟᱯᱟ ᱥᱳᱥᱟᱞ ᱢᱤᱰᱤᱭᱟ ᱦᱮᱡ ᱟᱠᱟᱱ ᱛᱮ ᱱᱚᱰᱮᱱᱟᱜ ᱠᱟᱛᱷᱟ ᱦᱟᱸᱰᱮᱜ ᱠᱟᱱᱟ, ᱦᱟᱸᱰᱮᱱᱟᱜ ᱠᱟᱛᱷᱟ ᱱᱚᱰᱮᱜ ᱠᱟᱱᱟ᱾ ᱵᱟᱝ, ᱵᱟᱝ, ᱜᱚᱢᱠᱮ, ᱪᱮᱞᱟᱦᱟᱱ ᱥᱩᱢᱩᱝ ᱜᱮ ᱠᱤ ᱟᱵᱚᱣᱟᱜ ᱫᱷᱚᱨᱚᱢ ᱨᱮᱫᱚ ᱧᱩᱨᱩᱜᱼᱟ ᱠᱤ? ᱪᱮᱫ ᱞᱮᱠᱟ? ᱞᱟᱹᱭᱫᱟᱹᱧ ᱛᱮᱞ ᱱᱟᱦᱟᱱ, ᱟᱢ ᱡᱟᱦᱟᱸᱢ ᱞᱟᱹᱭᱮᱫ ᱛᱟᱵᱚᱱᱟ ᱵᱷᱟᱸᱰᱟᱱ ᱥᱩᱢᱩᱝ ᱜᱮ ᱥᱮ ᱛᱮᱞ ᱱᱟᱦᱟᱱ ᱥᱩᱢᱩᱝ ᱜᱮ ᱠᱤ ᱫᱷᱚᱨᱚᱢ ᱟᱣᱛᱟ ᱨᱮ ᱧᱩᱨᱩᱜᱼᱟ? ᱫᱷᱚᱨᱚᱢ ᱵᱚᱞᱛᱮ ᱫᱚ ᱪᱮᱫ ᱵᱚᱱ ᱵᱩᱡᱟ? ᱱᱚᱣᱟ ᱜᱮᱛᱚ ᱯᱳᱭᱞᱳ ᱠᱟᱛᱷᱟ ᱥᱮ᱾ ᱫᱷᱚᱨᱚᱢ ᱵᱚᱞᱛᱮ ᱫᱚ ᱢᱤᱫᱴᱟᱝ ᱯᱟᱨᱴᱤᱠᱩᱞᱟᱨ ᱢᱤᱫᱴᱟᱝ ᱫᱷᱚᱨᱚᱢᱮ ᱪᱤᱱᱦᱟᱹᱭᱟ, ᱚᱱᱟ ᱫᱚ ᱢᱤᱫ ᱦᱩᱭᱩᱜᱼᱟ᱾ ᱢᱤᱫ ᱫᱷᱚᱨᱚᱢ ᱪᱮᱫ ᱞᱮᱠᱟᱭ ᱪᱤᱱᱦᱟᱹᱭᱟ? ᱢᱟᱱᱮ ᱩᱱᱤᱭᱟᱜ ᱟᱞᱟᱜᱽ ᱵᱚᱸᱜᱟ ᱵᱩᱨᱩ ᱠᱚ ᱛᱟᱦᱮᱱᱟ, ᱟᱞᱟᱜᱽ ᱫᱷᱚᱨᱢᱚ ᱥᱛᱷᱟᱱ ᱡᱟᱦᱟᱸ ᱠᱚ ᱞᱟᱹᱭ ᱦᱚᱪᱚᱭᱮᱫᱟ ᱚᱱᱟ ᱛᱟᱦᱮᱱᱟ, ᱢᱟᱱᱮ ᱴᱷᱟᱶ ᱡᱟᱦᱟᱸ, ᱚᱱᱟ ᱛᱟᱦᱮᱱᱟ, ᱚᱱᱟ ᱟᱞᱟᱜᱽ ᱛᱟᱦᱮᱱᱟ᱾ ᱦᱮᱸ, ᱟᱪᱪᱷᱟ, ᱟᱨ ᱩᱱᱤᱭᱟᱜ ᱠᱟᱞᱪᱟᱨ ᱟᱞᱟᱜᱚᱜᱼᱟ, ᱩᱱᱤᱭᱟᱜ ᱵᱤᱦᱟ ᱵᱟᱯᱞᱟ ᱡᱟᱦᱟᱸ ᱵᱷᱟᱸᱰᱟᱱᱮᱢ ᱞᱟᱹᱭᱮᱫᱟ, ᱚᱱᱟ ᱵᱷᱟᱸᱰᱟᱱ ᱦᱚᱸ ᱢᱤᱫᱴᱟᱝ ᱠᱟᱞᱪᱟᱨ ᱢᱚᱫᱽᱫᱷᱮ ᱜᱮ ᱠᱟᱱᱟ᱾ ᱦᱮᱸ, ᱚᱱᱟ ᱛᱟᱦᱮᱱᱟ᱾ ᱢᱮᱱᱠᱷᱟᱱ ᱛᱮᱦᱮᱧ ᱟᱵᱚ, ᱦᱟᱯᱮ, ᱦᱟᱯᱮ, ᱤᱧ ᱞᱟᱹᱭ ᱞᱮᱜᱮ, ᱟᱫᱚ ᱱᱟᱜ ᱟᱢ ᱱᱟᱜ ᱛᱮᱞᱟ ᱮᱢ ᱛᱟᱵᱚᱱ ᱢᱮ᱾ ᱦᱮᱸ, ᱟᱫᱚ ᱛᱮᱦᱮᱧ ᱱᱚᱰᱮ ᱥᱟᱨᱱᱟ ᱨᱮ ᱡᱟᱦᱟᱸ ᱧᱮᱞᱚᱜ ᱠᱟᱱᱟ ᱱᱟᱜ, ᱦᱮᱸ, ᱥᱟᱨᱱᱟ ᱨᱮ ᱚᱱᱟ ᱡᱟᱦᱟᱸ ᱟᱵᱚ ᱢᱤᱫ ᱟᱹᱨᱤ ᱠᱟᱛᱷᱟ ᱵᱚᱱ ᱞᱟᱹᱭᱫᱟ, ᱫᱷᱚᱨᱚᱢ ᱨᱮᱢᱟ ᱢᱤᱫ ᱫᱚᱨᱠᱟᱨ ᱠᱟᱱᱟ, ᱢᱤᱫ ᱵᱚᱸᱜᱟ ᱵᱩᱨᱩ ᱫᱚᱨᱠᱟᱨ ᱠᱟᱱᱟ᱾ ᱠᱟᱨᱚᱱ ᱮᱴᱟᱜ ᱫᱷᱚᱨᱚᱢ ᱥᱮᱫ ᱡᱩᱫᱤ ᱟᱵᱚ ᱵᱚᱱ ᱠᱚᱭᱚᱜᱟ, ᱡᱟᱦᱟᱸ ᱪᱷᱚᱴᱤ ᱫᱷᱚᱨᱚᱢ ᱢᱮᱱᱟᱜᱼᱟ, ᱚᱸᱰᱮ ᱟᱭᱢᱟ ᱞᱮᱠᱟᱱ ᱦᱚᱲ ᱠᱚ ᱛᱟᱦᱮᱸ ᱫᱟᱲᱮᱭᱟᱜᱼᱟ, ᱢᱮᱱᱠᱷᱟᱱ ᱩᱱᱠᱩᱣᱟᱜ ᱡᱟᱦᱟᱸ ᱞᱟᱹᱭ ᱞᱟᱠᱪᱟᱨ ᱫᱚ ᱢᱤᱫ ᱜᱮᱭᱟ᱾ ᱛᱮᱦᱮᱧ ᱡᱩᱫᱤ ᱛᱩᱲᱩᱠᱟᱜ ᱮᱢ ᱞᱟᱹᱭᱟ, ᱟᱭᱢᱟ ᱛᱩᱲᱩᱠ ᱫᱟᱞ ᱫᱟᱞ ᱛᱮᱦᱚᱸ ᱠᱚ ᱛᱩᱲᱩᱠ ᱟᱠᱟᱫ ᱠᱚᱣᱟ, ᱦᱮᱸ, ᱫᱷᱚᱨᱚᱢ ᱠᱚ ᱢᱟᱱᱟᱣ ᱦᱚᱪᱚ ᱟᱠᱟᱫ ᱠᱚᱣᱟ, ᱠᱟᱭᱫᱟ ᱠᱚᱣᱥᱚᱞ ᱠᱟᱛᱮ ᱠᱚ ᱞᱟᱹᱜᱤᱫ ᱡᱳᱨ ᱡᱩᱵᱩᱞᱩᱝ ᱦᱚᱸᱠᱚ ᱠᱚᱨᱟᱣ ᱟᱠᱟᱫ ᱠᱚᱣᱟ, ᱡᱟᱦᱟᱸ ᱵᱚᱱ ᱤᱛᱤᱦᱟᱥ ᱵᱚᱱ ᱵᱟᱲᱟᱭ ᱜᱮᱭᱟ᱾ ᱢᱮᱱᱠᱷᱟᱱ ᱩᱱᱠᱩ ᱡᱟᱦᱟᱸ ᱠᱚ ᱡᱤᱭᱟᱹᱲ ᱠᱟᱫᱟ, ᱩᱱᱠᱩ ᱫᱚ ᱡᱮ ᱛᱩᱲᱩᱠᱟᱜ ᱫᱷᱚᱨᱚᱢ ᱞᱟᱹᱭᱛᱮ ᱤᱥᱞᱟᱢ ᱡᱟᱦᱟᱸ ᱠᱚ ᱵᱩᱡᱟ, ᱤᱥᱞᱟᱢ ᱨᱮᱱᱟᱜ ᱫᱷᱚᱨᱢᱚ ᱜᱨᱚᱱᱛᱷᱚ ᱫᱚ ᱦᱩᱭᱩᱜ ᱠᱟᱱᱟ ᱠᱩᱨᱟᱱ, ᱢᱤᱫ ᱱᱚᱢᱵᱚᱨ᱾ ᱟᱨ ᱩᱱᱠᱩ ᱫᱚ ᱡᱟᱦᱟᱸᱭ ᱛᱩᱲᱩᱠ ᱜᱮ ᱟᱨ ᱡᱟᱦᱟᱸᱭ ᱜᱮ ᱦᱩᱭ ᱦᱚᱪᱚᱱᱤᱡ, ᱡᱟᱦᱟᱸᱭ ᱛᱩᱲᱩᱠᱟᱜ ᱫᱷᱚᱨᱢᱚᱭ ᱢᱟᱱᱟᱣᱟ, ᱤᱥᱞᱟᱢ ᱫᱷᱚᱨᱢᱚᱭ ᱢᱟᱱᱟᱣᱟ, ᱩᱱᱤ ᱫᱚ ᱟᱞᱞᱟᱭ ᱢᱟᱱᱟᱣ ᱜᱮᱭᱟ ᱟᱨ ᱟᱞᱞᱟᱭ ᱦᱟᱛᱟᱣ ᱜᱮᱭᱟ, ᱢᱟᱱᱮ ᱟᱞᱞᱟᱭ ᱫᱚᱣᱟᱭᱟ᱾ ᱟᱫᱚ ᱛᱮᱦᱮᱧ ᱢᱟᱱᱮ ᱚᱱᱟ ᱠᱩᱨᱟᱱ ᱨᱮ ᱡᱟᱦᱟᱸ ᱡᱟᱦᱟᱸ ᱚᱞ ᱢᱮᱱᱟᱜᱼᱟ, ᱚᱱᱟ ᱦᱮᱸ, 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 ᱛᱟᱨ ᱢᱟᱱᱮ ᱟᱫᱚ ᱛᱮᱦᱮᱧ ᱥᱟᱨᱱᱟ ᱨᱮᱱᱟᱜ ᱡᱩᱫᱤ ᱵᱚᱱ ᱞᱟᱹᱭᱟ, ᱥᱟᱨᱱᱟ ᱯᱮ ᱞᱟᱹᱭᱮᱫ ᱛᱟᱵᱚᱱᱟ, ᱱᱟᱯᱟᱭ ᱠᱟᱛᱷᱟ ᱤᱧ ᱞᱟᱹᱭ ᱠᱮᱫᱟ᱾ ᱟᱫᱚ ᱮᱠᱮᱱ ᱥᱟᱱᱛᱟᱲ ᱡᱩᱫᱤ ᱵᱚᱱ ᱞᱟᱹᱭᱟ, ᱥᱟᱱᱛᱟᱲᱟᱜ ᱢᱟ ᱥᱟᱨᱱᱟ ᱡᱩᱫᱤ ᱠᱟᱱᱟ, ᱛᱟᱦᱚᱞᱮ ᱥᱟᱱᱛᱟᱲ ᱢᱟ ᱢᱟᱨᱟᱝ ᱵᱩᱨᱩ ᱠᱚ ᱵᱚᱸᱜᱟ ᱟᱭᱟ, ᱡᱟᱦᱮᱨ ᱟᱭᱳ ᱠᱚ ᱵᱚᱸᱜᱟ ᱟᱭᱟ, ᱢᱚᱬᱮ ᱠᱚ ᱛᱩᱨᱩᱭ ᱠᱚ, ᱟᱨ ᱡᱟᱦᱮᱨ ᱨᱮᱠᱚ ᱵᱚᱸᱜᱟᱜᱼᱟ ᱴᱷᱟᱶ ᱫᱚ᱾ ᱟᱨ ᱥᱟᱱᱛᱟᱲᱟᱜ ᱢᱟ ᱞᱟᱹᱭ ᱞᱟᱠᱪᱟᱨ ᱟᱹᱨᱤᱪᱟᱹᱞᱤ ᱵᱷᱤᱱᱟᱹ ᱜᱮᱭᱟ᱾ ᱪᱮᱫ ᱞᱮᱠᱟ? ᱡᱮ ᱥᱟᱱᱛᱟᱲ ᱫᱚ ᱵᱟᱦᱟᱜ ᱟᱠᱚ, ᱢᱟᱜ ᱢᱚᱬᱮᱜ ᱟᱠᱚ, ᱫᱟᱸᱥᱟᱭᱚᱜ ᱟᱠᱚ, ᱥᱚᱨᱦᱟᱭᱚᱜ ᱟᱠᱚ, ᱥᱟᱠᱨᱟᱛᱚᱜ ᱟᱠᱚ, ᱛᱟᱯᱚᱨᱮ ᱢᱚᱬᱮ ᱥᱤᱥᱴᱮᱢ ᱢᱮᱱᱟᱜ ᱛᱟᱠᱚᱣᱟ᱾ ᱦᱮᱸ, ᱵᱟᱹᱨᱭᱟᱹᱛᱚᱜ ᱠᱚ ᱪᱟᱞᱟᱜᱼᱟ, ᱛᱟᱯᱚᱨᱮ ᱵᱟᱹᱦᱩ ᱧᱮᱯᱮᱞ ᱦᱮᱱᱟᱜᱼᱟ, ᱦᱚᱨᱚᱜ ᱪᱤᱱ ᱢᱮᱱᱟᱜᱼᱟ, ᱥᱟᱨ ᱥᱟᱹᱜᱩᱱ ᱢᱮᱱᱟᱜᱼᱟ᱾ ᱦᱮᱸ, ᱩᱱᱠᱩ ᱦᱚᱸ ᱢᱚᱬᱮ ᱥᱤᱥᱴᱮᱢ ᱢᱮᱱᱟᱜ ᱛᱟᱠᱚᱣᱟ᱾ ᱟᱫᱚ ᱤᱧᱤᱧ ᱞᱟᱹᱭᱫᱟ, ᱜᱚᱢᱠᱮ, ᱮᱴᱟᱜ ᱡᱟᱦᱟᱸᱭ ᱥᱟᱨᱱᱟ ᱠᱚ, ᱡᱟᱦᱟᱸᱭ ᱠᱚ ᱞᱟᱹᱞᱟᱹᱭ, ᱩᱱᱠᱩ ᱥᱟᱨᱱᱟ ᱠᱚ ᱞᱟᱹᱭᱫᱟ, ᱟᱫᱚ ᱩᱱᱠᱩ ᱥᱟᱨᱱᱟ ᱢᱟ ᱚᱱᱟ ᱢᱚᱬᱮ ᱥᱤᱥᱴᱮᱢ ᱵᱟᱹᱱᱩᱜᱼᱟ, ᱢᱤᱫ ᱱᱚᱢᱵᱚᱨ, ᱡᱟᱦᱮᱨ ᱨᱮ ᱵᱟᱠᱚ ᱵᱚᱸᱜᱟᱜᱼᱟ᱾ ᱟᱪᱪᱷᱟ, ᱟᱨᱚ ᱡᱩᱫᱤ ᱡᱟᱦᱟᱸᱭ ᱚᱱᱟ ᱡᱟᱦᱮᱨ ᱟᱠᱚ ᱟᱞᱟᱜᱽ ᱧᱩᱛᱩᱢ ᱠᱟᱛᱮ ᱥᱟᱨᱱᱟ ᱥᱛᱷᱟᱱ ᱠᱚᱨᱮ ᱡᱟᱦᱟᱸ ᱠᱚ ᱵᱚᱸᱜᱟᱜ ᱠᱟᱱᱟ, ᱚᱱᱟ ᱢᱟᱛᱚ ᱧᱩᱛᱩᱢ ᱢᱟᱠᱚ ᱯᱟᱞᱴᱟᱣ ᱟᱠᱟᱫ ᱜᱮᱭᱟ, ᱡᱟᱦᱮᱨ ᱫᱚ ᱵᱟᱝ ᱠᱟᱱᱟ, ᱢᱮᱱᱠᱷᱟᱱ ᱥᱟᱨᱱᱟ ᱥᱛᱷᱟᱱ ᱠᱚ ᱞᱟᱹᱭᱮᱫᱟ᱾ ᱥᱟᱨᱱᱟ ᱥᱛᱷᱟᱱ ᱨᱮᱫᱚ ᱵᱟᱝᱢᱟ ᱟᱠᱚ ᱠᱚ ᱵᱚᱸᱜᱟᱭᱮᱫ ᱠᱚᱣᱟ ᱫᱷᱚᱨᱢᱮᱥ ᱥᱟᱨᱱᱟ ᱢᱟᱭᱭᱟ᱾ ᱛᱟᱦᱚᱞᱮ ᱱᱚᱜᱼᱚᱭ ᱡᱮ ᱟᱞᱟᱜᱚᱜ ᱠᱟᱱᱟ, ᱮᱱᱟ ᱨᱮᱜᱤᱧ ᱞᱟᱹᱭ ᱠᱮᱫᱟ ᱡᱮ ᱢᱤᱫᱴᱟᱝ ᱫᱷᱚᱨᱚᱢ ᱨᱮᱱᱟᱜ ᱟᱹᱨᱤ ᱫᱚ ᱢᱤᱫ ᱜᱮ ᱦᱩᱭᱩᱜᱼᱟ, ᱟᱞᱟᱜᱽ ᱵᱟᱭ ᱦᱩᱭᱩᱜᱼᱟ᱾ ᱡᱮᱢᱚᱱ ᱛᱩᱲᱩᱠᱟᱜ, ᱡᱮᱢᱚᱱ ᱠᱷᱨᱤᱥᱪᱟᱱᱟᱜ᱾ ᱛᱟᱦᱚᱞᱮ ᱛᱮᱦᱮᱧ ᱡᱩᱫᱤ ᱥᱟᱨᱱᱟ ᱦᱩᱭᱩᱜᱼᱟ, ᱛᱟᱦᱚᱞᱮ ᱟᱞᱟᱜᱽ ᱡᱩᱫᱤ ᱦᱩᱭᱩᱜᱼᱟ, ᱛᱟᱦᱚᱞᱮ ᱚᱱᱟ ᱫᱷᱚᱨᱚᱢ ᱨᱮ ᱛᱮᱦᱮᱧ ᱟᱵᱚ ᱢᱟᱱᱮ ᱫᱷᱚᱨᱚᱢ ᱢᱮᱱᱛᱮ ᱠᱚ ᱢᱟᱱᱟᱣ ᱵᱟᱛᱟᱣᱟ, ᱥᱮ ᱫᱷᱚᱨᱚᱢ ᱢᱮᱱᱛᱮ ᱵᱚᱞᱟᱜᱼᱟ? ᱚᱱᱟ ᱡᱟᱦᱟᱸ ᱡᱮ 14 ᱨᱚᱠᱚᱢ ᱢᱤᱫᱴᱟᱝ ᱟᱹᱨᱤ ᱡᱩᱫᱤ ᱛᱟᱦᱮᱱᱟ ᱚᱱᱟ ᱫᱷᱚᱨᱚᱢ᱾ ᱟᱨ ᱚᱱᱟ ᱥᱟᱶᱛᱮ ᱟᱵᱚ ᱥᱟᱱᱛᱟᱲᱟᱜ ᱟᱹᱨᱤᱪᱟᱹᱞᱤ ᱫᱚ ᱵᱤᱠᱨᱤᱛᱤᱜ ᱠᱟᱱ ᱛᱟᱵᱚᱱᱟ᱾ ᱵᱟᱝ, ᱟᱫᱚ ᱚᱱᱟ ᱜᱚᱝᱠᱮ ᱞᱟᱹᱭ ᱦᱚᱪᱚᱱᱤᱡ ᱥᱮ ᱢᱟ, ᱟᱫᱚ ᱚᱱᱟ ᱛᱤᱱᱟᱹᱜ ᱴᱷᱤᱠᱚᱜ ᱠᱟᱱ ᱛᱟᱵᱚᱱᱟ, ᱟᱯᱮ ᱜᱮ ᱠᱟᱹᱴᱤᱡ ᱩᱭᱦᱟᱹᱨ ᱠᱟᱛᱮ ᱞᱟᱹᱭ ᱛᱟᱵᱚᱱ ᱯᱮ᱾ ᱟᱯᱮ ᱫᱚ ᱠᱷᱟᱹᱞᱤ ᱤᱧ ᱡᱟᱦᱟᱸᱧ ᱯᱚᱨᱚᱠᱮᱜᱼᱟ, ᱢᱟᱱᱮ ᱟᱯᱮ ᱫᱚ ᱥᱟᱹᱨᱤ ᱟᱨ ᱥᱟᱨᱱᱟ ᱜᱮᱯᱮ ᱛᱩᱞᱟᱹ ᱡᱚᱠᱷᱟᱭᱟ᱾ ᱟᱨ ᱱᱤᱛᱚᱜ ᱡᱟᱦᱟᱸ ᱟᱯᱮ ᱯᱮ ᱞᱟᱹᱭᱟ, ᱢᱟᱱᱮ ᱠᱷᱨᱤᱥᱴᱟᱱ ᱫᱷᱚᱨᱚᱢ, ᱠᱷᱨᱤᱥᱴᱟᱱ ᱫᱷᱚᱨᱚᱢ ᱨᱮ ᱛᱤᱱᱟᱹᱜ ᱡᱟᱹᱛᱤ ᱢᱮᱱᱟᱜ ᱟᱠᱟᱫ ᱠᱚᱣᱟ? ᱦᱮᱸ, ᱦᱮᱸ, ᱟᱭᱢᱟ ᱦᱮᱱᱟᱜ ᱠᱚᱣᱟ᱾ ᱟᱫᱚ ᱠᱷᱨᱤᱥᱴᱟᱱ, ᱦᱟᱯᱮ, ᱦᱟᱯᱮ, ᱤᱧ ᱞᱟᱹᱭ ᱦᱚᱪᱚ, ᱠᱷᱨᱤᱥᱴᱟᱱ ᱫᱚ ᱢᱤᱫᱴᱟᱝ ᱜᱮᱠᱚ ᱵᱚᱸᱜᱟᱭ ᱠᱟᱱᱟ, ᱡᱤᱥᱩ ᱜᱮ᱾ ᱡᱤᱥᱩ ᱜᱮ ᱵᱷᱚᱜᱚᱵᱟᱱ ᱢᱮᱱᱛᱮ, ᱟᱸᱡᱚᱢ ᱢᱮ, ᱡᱤᱥᱩ ᱜᱮ ᱩᱯᱚᱨ ᱵᱟᱞᱟ ᱠᱚ ᱢᱟᱱᱟᱣᱮᱭᱟ᱾ ᱟᱨ ᱵᱟᱭᱵᱮᱞ ᱨᱮ ᱡᱟᱦᱟᱸ ᱚᱞ ᱢᱮᱱᱟᱜᱼᱟ, ᱚᱱᱟ ᱜᱮᱠᱚ ᱢᱟᱱᱟᱣᱟ᱾ ᱟᱨ ᱚᱱᱟ ᱜᱮᱠᱚ ᱢᱟᱱᱟᱣᱟ᱾ ᱢᱮᱱᱠᱷᱟᱱ ᱥᱟᱱᱛᱟᱲ, ᱤᱧ ᱞᱟᱹᱭ ᱫᱟᱹᱧ, ᱥᱟᱨᱱᱟ ᱨᱮᱱᱟᱜ ᱫᱷᱚᱨᱢᱚ ᱜᱨᱚᱱᱛᱷᱚ ᱫᱚ ᱪᱮᱫ ᱠᱟᱱᱟ, ᱞᱟᱹᱭ ᱛᱟᱵᱚᱱ ᱯᱮ ᱥᱮ ᱢᱟ᱾ ᱤᱧ ᱚᱱᱟᱜᱤᱧ ᱞᱟᱹᱭᱮᱫᱼᱟ ᱫᱚ, ᱟᱯᱮ ᱫᱚ ᱢᱤᱫ ᱫᱮᱠᱷᱟ ᱨᱮ ᱢᱚᱬᱮ ᱦᱚᱲ ᱯᱮ ᱨᱚᱲᱟ ᱟᱨ ᱤᱧ ᱫᱚ ᱮᱠᱞᱟᱧ ᱨᱚᱲᱟ, ᱚᱱᱟ ᱢᱤᱫᱴᱟᱝ ᱜᱟᱞᱢᱟᱨᱟᱣ ᱨᱮᱭᱟᱜ ᱤᱭᱟᱹ ᱛᱟᱯᱮ᱾ ᱟᱪᱪᱷᱟ, ᱢᱟ ᱨᱚᱲ ᱢᱮ, 1 ᱜᱷᱚᱱᱴᱟ ᱫᱷᱩᱨᱤᱭᱟᱹ ᱥᱚᱢᱚᱭ ᱤᱧ ᱮᱢᱟᱫ ᱢᱮᱭᱟ, ᱨᱚᱲ ᱢᱮ ᱢᱟ, ᱞᱟᱹᱭ ᱛᱟᱵᱚᱱ ᱢᱮ᱾ ᱦᱮᱸ᱾ ᱱᱤᱥᱟᱠᱚᱨ ᱵᱟᱹᱵᱩ, ᱛᱷᱤᱨᱚᱜ ᱛᱟᱵᱚᱱ ᱢᱮ᱾ ᱦᱮᱸ, ᱛᱷᱤᱨᱚᱜ ᱠᱟᱹᱱᱟᱹᱧ᱾ ᱟᱫᱚ ᱚᱱᱟᱜᱤᱧ ᱞᱟᱹᱭᱮᱫᱼᱟ, ᱛᱮᱦᱮᱧ ᱟᱯᱮ ᱫᱚ ᱠᱷᱟᱹᱞᱤ ᱥᱟᱨᱱᱟ ᱟᱨ ᱥᱟᱹᱨᱤ ᱥᱟᱞᱟᱜ ᱯᱮ ᱛᱩᱞᱟᱹ ᱡᱚᱠᱷᱟᱭᱟ, ᱮᱴᱟᱜ ᱫᱷᱚᱨᱚᱢ ᱥᱟᱞᱟᱜ ᱟᱯᱮ ᱠᱚᱢᱯᱮᱭᱟᱨ ᱯᱮ ᱥᱮ᱾ ᱦᱚᱞᱟ ᱨᱤᱧ ᱞᱟᱹᱭ ᱠᱮᱜᱼᱟ ᱡᱮ ᱟᱯᱮ ᱦᱤᱱᱫᱩ ᱠᱚᱣᱟᱜ ᱫᱷᱚᱨᱚᱢ ᱥᱟᱞᱟᱜ ᱠᱚᱢᱯᱮᱭᱟᱨ ᱯᱮ᱾ ᱦᱤᱱᱫᱩ ᱨᱮ ᱛᱤᱱᱟᱹᱜ ᱡᱟᱹᱛᱤ ᱢᱮᱱᱟᱜ ᱠᱚᱣᱟ, ᱛᱤᱱᱟᱹᱜ ᱵᱚᱨᱱᱚ ᱢᱮᱱᱟᱜ ᱟᱠᱟᱫ ᱠᱚᱣᱟ, ᱪᱮᱫ ᱞᱮᱠᱟ, ᱢᱟᱱᱮ ᱚᱠᱚᱭ ᱫᱚ ᱚᱠᱚᱭ ᱥᱟᱞᱟᱜ ᱵᱟᱯᱞᱟᱜ ᱠᱟᱱᱟ? ᱵᱟᱵᱽᱲᱮ ᱠᱤ ᱠᱷᱟᱲᱭᱟ ᱥᱟᱞᱟᱜ ᱮ ᱵᱟᱯᱞᱟᱜᱼᱟ? ᱥᱮ ᱠᱷᱟᱲᱭᱟ ᱠᱤ ᱵᱟᱵᱽᱲᱮ ᱥᱟᱞᱟᱜ ᱮ ᱦᱟᱱᱟ ᱱᱤᱭᱟᱹᱜᱼᱟ? ᱚᱱᱠᱟ ᱫᱚ ᱵᱟᱝᱟ᱾ ᱡᱮ ᱡᱟᱦᱟᱨ ᱡᱟᱹᱛᱤ ᱢᱮᱱᱟᱜ ᱟᱠᱟᱫ ᱠᱚᱣᱟ, ᱚᱱᱟ ᱡᱟᱹᱛᱤ ᱨᱮᱜᱮ ᱩᱱᱤ ᱦᱟᱱᱟ ᱱᱤᱭᱟᱹᱜᱼᱟ᱾ ᱟᱨ ᱡᱟᱹᱛᱤ ᱯᱟᱹᱨᱤᱥ ᱞᱮᱠᱟᱛᱮ ᱵᱚᱸᱜᱟ ᱵᱩᱨᱩ ᱫᱚ ᱥᱮᱨᱣᱟ ᱫᱚ ᱡᱩᱫᱟᱹᱜ ᱛᱟᱭᱟ᱾ ᱟᱢ ᱢᱩᱨᱢᱩ, ᱴᱩᱰᱩ, ᱠᱤᱥᱠᱩ, ᱢᱟᱨᱰᱤ, ᱱᱩᱠᱩ ᱠᱚ ᱡᱮᱢᱚᱱ ᱟᱫᱽᱜᱮ ᱵᱚᱸᱜᱟ ᱠᱚ ᱡᱩᱫᱟᱹ, ᱢᱤᱫᱴᱟᱝ ᱜᱮ ᱦᱚᱭᱛᱳ ᱢᱟᱨᱟᱝ ᱵᱩᱨᱩ, ᱡᱟᱦᱮᱨ ᱟᱭᱳ ᱱᱤᱭᱟᱹ ᱫᱷᱚᱨᱚᱢ ᱨᱮᱱ ᱵᱚᱸᱜᱟ ᱫᱚ ᱢᱤᱫ ᱫᱟᱲᱮᱭᱟᱜᱼᱟ, ᱠᱤᱱᱛᱩ ᱚᱱᱟ ᱞᱮᱠᱟᱛᱮ ᱟᱠᱚ ᱦᱚᱸ ᱢᱟᱱᱮ ᱠᱚ ᱵᱚᱸᱜᱟ ᱵᱩᱨᱩᱭᱮᱫ ᱵᱚᱱᱟ᱾ ᱚᱱᱟ ᱫᱚ ᱢᱟᱨᱟᱝ ᱠᱟᱛᱷᱟ ᱫᱚ ᱵᱟᱝ ᱜᱚᱝᱠᱮ᱾ ᱟᱪᱪᱷᱟ, ᱤᱧ ᱠᱩᱠᱞᱤᱭᱮᱫ ᱢᱮᱭᱟ, ᱞᱟᱹᱭᱫᱟᱹᱧ ᱦᱤᱱᱫᱩᱣᱟᱜ ᱠᱤ ᱢᱚᱱᱫᱤᱨ ᱪᱷᱟᱲᱟ ᱮᱴᱟᱜ ᱨᱮᱠᱚ ᱵᱚᱸᱜᱟᱜᱼᱟ? ᱢᱚᱥᱡᱤᱫ ᱨᱮᱠᱚ ᱵᱚᱸᱜᱟᱜᱼᱟ? ᱡᱟᱦᱮᱨ ᱨᱮᱠᱚ ᱵᱚᱸᱜᱟᱜᱼᱟ, ᱢᱟᱱᱮ ᱱᱩᱠᱩ ᱦᱤᱱᱫᱩ ᱠᱚ? ᱚᱱᱟ ᱜᱮᱛᱚ ᱤᱧ ᱢᱟᱲᱟᱝ ᱞᱟᱹᱭ ᱯᱩᱨᱟᱹᱣ ᱦᱚᱪᱚᱧ ᱢᱮ᱾ ᱵᱟᱵᱟ, ᱟᱢ ᱠᱩᱠᱞᱤ, ᱟᱢ ᱞᱟᱹᱭ ᱛᱟᱵᱚᱱ ᱢᱮᱥᱮ ᱚᱱᱟᱴᱟᱜ, ᱤᱧ ᱠᱩᱠᱞᱤᱧ ᱫᱚᱦᱚ ᱠᱮᱫᱟ, ᱟᱢ ᱛᱮᱞᱟᱭ ᱢᱮᱥᱮ ᱚᱱᱟᱴᱟᱜ᱾ ᱟᱹᱵᱤᱱ, ᱢᱟᱱᱮ ᱦᱤᱱᱫᱩ ᱫᱷᱚᱨᱚᱢ ᱨᱮᱭᱟᱜ ᱥᱚᱱᱟᱛᱚᱱ ᱫᱷᱚᱨᱚᱢ ᱨᱮᱫᱚ ᱢᱩᱨᱛᱤ ᱯᱩᱡᱟᱹ ᱵᱟᱹᱱᱩᱜᱼᱟ, ᱚᱱᱟ ᱦᱚᱸ ᱵᱟᱵᱟ, ᱟᱠᱚ ᱠᱳᱰ ᱪᱮᱫ ᱠᱚ ᱧᱟᱢ ᱠᱟᱫᱟ ᱚᱱᱟ ᱞᱟᱹᱭ ᱢᱮᱥᱮ, ᱥᱚᱱᱟᱛᱚᱱ ᱛᱟᱠᱚ ᱥᱮ ᱤᱭᱟᱹ ᱛᱟᱠᱚ, ᱢᱟᱱᱮ ᱪᱮᱫ ᱛᱟᱠᱚ, ᱚᱱᱟ ᱫᱚ ᱵᱟᱹᱧ ᱪᱟᱞᱟᱜ ᱠᱟᱱᱟ, ᱢᱮᱱᱠᱷᱟᱱ ᱩᱱᱠᱩ ᱠᱳᱰ ᱪᱮᱫ ᱠᱚ ᱧᱟᱢ ᱠᱟᱫᱟ? ᱦᱮᱸ? ᱠᱳᱰ ᱪᱮᱫ ᱠᱚ ᱧᱟᱢ ᱠᱟᱫᱟ? ᱵᱟᱱᱟᱨ ᱜᱮᱠᱚ ᱧᱟᱢ ᱠᱟᱫᱟ᱾ ᱵᱟᱱᱟᱨ ᱜᱮ? ᱦᱮᱸ᱾ ᱟᱢ ᱵᱟᱰᱟᱭ ᱠᱟᱛᱮᱢ ᱞᱟᱹᱭᱮᱫ ᱛᱟᱵᱚᱱᱟ ᱥᱮ ᱢᱟᱱᱮ ᱵᱟᱝ ᱵᱟᱰᱟᱭ ᱠᱟᱛᱮᱢ ᱞᱟᱹᱭᱮᱫ ᱛᱟᱵᱚᱱᱟ? ᱥᱚᱨᱠᱟᱨ ᱯᱟᱦᱴᱟ ᱛᱮ ᱚᱠᱟᱴᱟᱜ ᱠᱚ ᱚᱞ ᱦᱚᱪᱚᱭᱮᱫᱟ, ᱦᱤᱱᱫᱩ ᱫᱚ ᱦᱤᱱᱫᱩ ᱠᱚ ᱚᱞ ᱮᱫᱟ, ᱟᱨᱮ, ᱛᱟᱨ ᱢᱟᱱᱮ ᱜᱮ ᱛᱚ᱾ ᱟᱨᱮ, ᱦᱤᱱᱫᱩ ᱫᱚ ᱵᱟᱵᱽᱲᱮ ᱠᱚ ᱞᱟᱫᱮ ᱟᱠᱟᱫ ᱠᱚᱣᱟ, ᱩᱱᱠᱩᱣᱟᱜ ᱫᱚ ᱚᱨᱤᱡᱤᱱᱟᱞ ᱫᱷᱚᱨᱚᱢ ᱫᱚ ᱥᱚᱱᱟᱛᱚᱱ ᱫᱷᱚᱨᱚᱢ ᱠᱟᱱᱟ᱾ ᱵᱟᱵᱟ, ᱠᱳᱰ ᱪᱮᱫ ᱮ ᱧᱟᱢ ᱠᱟᱫᱟ ᱚᱱᱟ ᱞᱟᱹᱭ ᱢᱮ᱾ ᱩᱱᱠᱩ ᱠᱚ ᱫᱟᱹᱵᱤᱭᱮᱫᱟ ᱠᱤ? ᱩᱱᱠᱩ ᱠᱚ ᱫᱟᱹᱵᱤᱭᱮᱫᱟ? ᱮ ᱱᱤᱥᱟᱠᱚᱨ ᱵᱟᱹᱵᱩ, ᱦᱟᱯᱮ ᱥᱮ, ᱤᱧ ᱞᱟᱹᱭᱫᱟᱹᱧ ᱠᱳᱰ ᱪᱮᱫ ᱮ ᱧᱟᱢ ᱟᱠᱟᱫ ᱛᱟᱠᱚᱣᱟ ᱚᱱᱟ ᱞᱟᱹᱭ ᱛᱟᱵᱚᱱ ᱢᱮᱥᱮ, ᱠᱳᱰ, ᱠᱳᱰ᱾ ᱚᱱᱟ ᱜᱮᱛᱚ ᱞᱤᱧ ᱞᱟᱹᱭᱮᱫᱼᱟ᱾ ᱦᱮᱸ, ᱥᱤᱠᱨᱤᱛᱤ ᱪᱮᱫ ᱮ ᱧᱟᱢ ᱟᱠᱟᱫ ᱛᱟᱠᱚᱣᱟ? ᱥᱚᱱᱟᱛᱚᱱ ᱦᱚᱸ ᱟᱨ ᱦᱤᱱᱫᱩ ᱦᱚᱸ᱾ ᱮ ᱵᱟᱵᱟ᱾ ᱛᱟᱦᱞᱮ ᱛᱤᱱᱟᱹᱜ ᱦᱩᱭᱩᱜ ᱠᱟᱱᱟ? ᱢᱤᱫᱴᱟᱝ ᱥᱚᱱᱟᱛᱚᱱ, ᱢᱤᱫᱴᱟᱝ ᱦᱤᱱᱫᱩ, ᱢᱤᱫᱴᱟᱝ ᱠᱷᱨᱤᱥᱴᱟᱱ, ᱟᱨ ᱢᱤᱫᱴᱟᱝ ᱡᱳᱭᱱᱚ, ᱢᱤᱫᱴᱟᱝ ᱵᱩᱫᱽᱫᱷᱚ, ᱟᱨ ᱢᱤᱫᱴᱟᱝ ᱫᱚ ᱪᱮᱫ ᱠᱚ ᱢᱮᱛᱟᱜ ᱠᱟᱱᱟ? ᱤᱥᱞᱟᱢ, ᱟᱨ ᱢᱤᱫᱴᱟᱝ ᱫᱚ ᱪᱮᱫ ᱠᱚ ᱢᱮᱛᱟᱜ ᱠᱟᱱᱟ? ᱦᱟᱯᱮ ᱥᱮ, ᱟᱢᱜᱮ ᱨᱚᱲ, ᱩᱱᱤ ᱜᱚᱢᱠᱮᱧ ᱠᱩᱞᱤ ᱠᱟᱫᱮᱭᱟ, ᱩᱱᱤ ᱞᱟᱹᱭ ᱢᱟᱭ᱾ ᱱᱤᱥᱟᱠᱚᱨ ᱵᱟᱹᱵᱩ ᱛᱷᱤᱨᱚᱜ ᱫᱚᱥᱮ᱾ ᱢᱟᱱᱮ ᱟᱯᱮ ᱢᱟ ᱟᱯᱮ ᱜᱮ᱾ ᱵᱟᱵᱟ, ᱢᱮᱱᱟᱜ ᱢᱮᱭᱟ ᱜᱚᱢᱠᱮ, ᱟᱢ ᱞᱟᱹᱭᱟᱹᱧ ᱢᱮᱥᱮ ᱱᱚᱣᱟ, ᱤᱧ ᱦᱚᱸ ᱵᱟᱹᱧ ᱵᱩᱡᱽ ᱫᱟᱲᱮᱭᱟᱜ ᱛᱟᱵᱚᱱ ᱠᱟᱱᱟ, ᱢᱟ ᱞᱟᱹᱭ ᱛᱟᱵᱚᱱ ᱢᱮᱥᱮ᱾ ᱪᱮᱫ ᱵᱟᱢ ᱵᱩᱡᱽ ᱫᱟᱲᱮᱭᱟᱜ ᱠᱟᱱᱟ? ᱞᱟᱹᱭᱫᱟᱹᱧ, ᱚᱠᱟᱴᱟᱜ ᱠᱳᱰ ᱠᱚ ᱧᱟᱢ ᱟᱠᱟᱫᱟ ᱦᱤᱱᱫᱩ ᱠᱚᱫᱚ, ᱢᱟᱱᱮ ᱚᱠᱟᱴᱟᱜ ᱠᱳᱰ ᱠᱚ ᱧᱟᱢ ᱟᱠᱟᱫᱟ, ᱥᱚᱱᱟᱛᱚᱱ ᱥᱮ ᱦᱤᱱᱫᱩ, ᱥᱮ ᱥᱚᱱᱟᱛᱚᱱ ᱦᱚᱸ ᱦᱤᱱᱫᱩ ᱦᱚᱸ? ᱟᱫᱚ ᱟᱹᱵᱤᱱ ᱫᱚ ᱚᱠᱟ ᱞᱮᱠᱟ ᱵᱤᱱ ᱢᱚᱱᱮ ᱠᱮᱜᱼᱟ? ᱟᱨᱚ ᱢᱚᱱᱮ ᱫᱚ ᱵᱟᱝ, ᱟᱢ ᱜᱮᱢ ᱠᱩᱠᱞᱤᱢ ᱨᱟᱠᱟᱵ ᱠᱮᱫ ᱫᱚ, ᱟᱫᱚ ᱟᱢ ᱞᱟᱹᱭ ᱛᱟᱵᱚᱱ ᱢᱮ᱾ ᱦᱤᱱᱫᱩ ᱟᱨ ᱥᱚᱱᱟᱛᱚᱱ ᱫᱚᱧ ᱢᱮᱥᱟ ᱠᱟᱛᱮ ᱜᱤᱧ ᱞᱟᱹᱭ ᱠᱟᱜᱼᱟ ᱥᱮ᱾ ᱵᱟᱵᱟ, ᱠᱳᱰ ᱤᱧ ᱫᱩᱧ ᱞᱟᱹᱭ ᱠᱮᱫᱟ, ᱠᱳᱰ ᱚᱠᱟ ᱠᱚ ᱧᱟᱢ ᱠᱟᱫᱟ? ᱦᱚᱸ, ᱠᱳᱰ ᱫᱚ ᱦᱤᱱᱫᱩ ᱱᱤᱛᱚᱜ ᱠᱚ ᱫᱮᱠᱷᱟᱣᱮᱫ ᱛᱟᱠᱚᱣᱟ ᱠᱳᱰ, ᱠᱤᱱᱛᱩ ᱟᱠᱚᱣᱟᱜ ᱚᱨᱤᱡᱤᱱᱟᱞᱤᱴᱤ ᱫᱷᱚᱨᱚᱢ ᱫᱚ ᱦᱩᱭᱩᱜ ᱠᱟᱱᱟ ᱪᱮᱫ ᱞᱮᱠᱟ? ᱥᱚᱱᱟᱛᱚᱱ ᱫᱷᱚᱨᱚᱢ ᱠᱟᱱᱟ᱾ ᱚᱨᱤᱡᱤᱱᱟᱞᱤᱴᱤ ᱫᱚ ᱡᱟᱦᱟᱸ ᱜᱮ ᱦᱩᱭ ᱦᱚᱪᱚᱱᱤᱡ ᱥᱮ, ᱢᱮᱱᱠᱷᱟᱱ ᱟᱠᱚ ᱛᱚ ᱢᱤᱫᱴᱟᱝ ᱡᱟᱭᱜᱟ ᱨᱮᱠᱚ ᱟᱹᱜᱩ ᱟᱠᱟᱫ ᱠᱚᱣᱟ ᱡᱚᱛᱚ ᱦᱚᱲ᱾ ᱟᱯᱮ ᱠᱤ, ᱟᱸᱡᱚᱢ ᱯᱮ, ᱟᱯᱮ ᱠᱤ ᱛᱮᱦᱮᱧ ᱡᱟᱦᱟᱸᱭ ᱥᱟᱱᱛᱟᱲ ᱠᱚ ᱥᱟᱨᱱᱟ ᱵᱚᱱ ᱞᱟᱹᱭᱫᱟ, ᱟᱯᱮ ᱠᱤ ᱥᱟᱨᱱᱟ ᱨᱮ ᱡᱷᱚᱛᱚ ᱢᱟᱱᱮ ᱟᱵᱚᱣᱟᱜ ᱚᱱᱟ ᱥᱚᱲᱚᱢ ᱞᱚᱴᱚᱢ ᱠᱟᱛᱮ ᱜᱮᱯᱮ ᱠᱷᱟᱹᱲ ᱥᱟᱱᱟᱭᱮᱫ ᱵᱚᱱ ᱛᱟᱵᱚᱱᱟ? ᱟᱯᱮ ᱠᱤ ᱢᱟᱱᱮ ᱵᱟᱯᱮ ᱩᱭᱦᱟᱹᱨ ᱟᱠᱟᱫ ᱛᱟᱵᱚᱱᱟ ᱡᱮ ᱟᱵᱚ ᱵᱚᱱ ᱦᱤᱨᱳᱜ ᱢᱟ? ᱛᱮᱦᱮᱧ ᱡᱟᱦᱟᱸ ᱦᱤᱱᱫᱩ ᱨᱮ ᱵᱟᱢᱵᱲᱮ ᱜᱮᱠᱚ ᱦᱤᱨᱳ ᱠᱟᱱᱟ, ᱧᱮᱞ ᱠᱚᱢ ᱪᱮᱫ ᱞᱮᱠᱟ ᱠᱚ ᱦᱤᱨᱳ ᱠᱟᱱᱟ, ᱠᱟᱹᱴᱤᱡ ᱜᱟᱹᱦᱤᱨ ᱥᱟᱺᱦᱤᱡ ᱩᱭᱦᱟᱹᱨ ᱛᱟᱵᱚᱱ ᱢᱮ᱾ ᱛᱮᱦᱮᱧ ᱦᱤᱱᱫᱩ ᱟᱭᱢᱟ ᱡᱟᱹᱛᱤ, ᱱᱚᱣᱟ ᱫᱚ ᱟᱢᱟᱜ ᱠᱟᱛᱷᱟᱧ ᱵᱟᱛᱟᱣ ᱠᱮᱫᱟ, ᱟᱸᱡᱚᱢ ᱢᱮ, ᱟᱢᱟᱜ ᱠᱟᱛᱷᱟᱧ ᱵᱟᱛᱟᱣ ᱠᱮᱫᱟ, ᱟᱭᱢᱟ ᱡᱟᱹᱛᱤ ᱠᱚ ᱩᱱᱠᱩ ᱠᱚ ᱥᱳᱲᱮ ᱢᱮᱥᱟ ᱟᱠᱟᱫ ᱠᱚᱣᱟ, ᱴᱷᱤᱠ ᱜᱮ, ᱠᱤᱱᱛᱩ ᱩᱱᱠᱩᱣᱟᱜ ᱡᱟᱦᱟᱸ ᱩᱫᱽᱫᱮᱥᱥᱚ ᱠᱟᱱᱟ, ᱚᱸᱰᱮ ᱡᱟᱦᱟᱸ ᱵᱚᱸᱜᱟ ᱚᱲᱟᱜ ᱫᱚ ᱥᱮ, ᱩᱱᱠᱩ ᱫᱚ ᱫᱟᱣ ᱵᱟᱠᱚ ᱮᱢ ᱟᱠᱟᱫ ᱠᱚᱣᱟ᱾ ᱪᱮᱫ ᱞᱮᱠᱟ? ᱵᱚᱸᱜᱟ ᱚᱲᱟᱜ ᱫᱚ ᱩᱱᱠᱩ 3% ᱵᱟᱢᱵᱲᱮ ᱡᱟᱦᱟᱸᱭ ᱢᱮᱱᱟᱜ ᱟᱠᱟᱫ ᱠᱚᱣᱟ ᱥᱮ, ᱩᱱᱠᱩ ᱜᱮᱠᱚ ᱦᱟᱢᱮᱴ ᱠᱟᱛᱮ ᱠᱚ ᱫᱚᱦᱚ ᱟᱠᱟᱫᱟ᱾ ᱫᱷᱟᱹᱨᱛᱤ ᱨᱮᱱᱟᱜ ᱡᱟᱦᱟᱸ ᱡᱟᱭᱜᱟ ᱨᱮᱜᱮ, ᱡᱟᱦᱟᱸ ᱨᱮᱜᱮ ᱢᱚᱱᱫᱤᱨ ᱛᱟᱦᱮᱱᱟ, ᱡᱮ ᱚᱸᱰᱮ ᱜᱮ ᱵᱟᱢᱵᱲᱮᱭ ᱵᱚᱸᱜᱟᱭᱟ, ᱤᱱᱟᱹᱜᱮ ᱩᱱᱠᱩᱣᱟᱜ ᱟᱹᱨᱤ ᱠᱟᱱᱟ᱾ ᱟᱫᱚ ᱟᱢᱮᱢ ᱢᱮᱥᱟᱜ ᱟᱨ ᱵᱟᱢ ᱢᱮᱥᱟᱜ, ᱟᱨ ᱮᱢᱚᱱ ᱠᱚ ᱯᱚᱞᱤᱥᱤ ᱠᱚ ᱟᱹᱜᱩ ᱟᱠᱟᱫᱟ, ᱟᱢ ᱞᱟᱝ ᱢᱮᱥᱟ ᱢᱮᱜᱮ᱾ ᱛᱮᱦᱮᱧ ᱟᱵᱚ ᱠᱚᱦᱚᱸ ᱥᱟᱹᱨᱤ ᱥᱟᱨᱱᱟ ᱡᱟᱦᱟᱸᱭ ᱵᱚᱱ ᱞᱟᱹᱞᱟᱹᱭ ᱠᱟᱱᱟ, ᱩᱱᱠᱩ ᱦᱚᱸᱠᱚ ᱞᱟᱹᱭᱮᱫ ᱠᱚᱣᱟ, "ᱟᱢ ᱫᱚ ᱦᱤᱱᱫᱩ ᱜᱮ ᱠᱟᱱᱟᱢ", ᱢᱮᱱᱠᱷᱟᱱ ᱵᱟᱢᱵᱲᱮᱭᱟᱜ ᱚᱱᱟ ᱡᱟᱦᱟᱸ ᱵᱚᱸᱜᱟ ᱚᱲᱟᱜ ᱫᱚ, ᱱᱚᱣᱟ ᱵᱟᱭ ᱟᱲᱟᱜ ᱟᱢᱟ᱾ ᱱᱚᱜᱼᱚ ᱱᱚᱝᱠᱟ ᱜᱮ ᱛᱮᱦᱮᱧ ᱟᱵᱚ ᱦᱚᱸ ᱡᱩᱫᱤ ᱨᱤᱦᱤᱴ ᱥᱟᱺᱦᱤᱡ, ᱜᱟᱹᱦᱤᱨ ᱥᱟᱺᱦᱤᱡ ᱵᱚᱱ ᱛᱟᱦᱮᱱᱟ, ᱱᱚᱣᱟ ᱫᱚ ᱞᱟᱹᱭ ᱞᱟᱹᱭ ᱠᱟᱛᱷᱟ ᱵᱟᱝ ᱠᱟᱱᱟ᱾ ᱡᱩᱫᱤ ᱵᱚᱱ ᱞᱟᱹᱭ ᱟᱢᱟ, ᱟᱢ ᱨᱮᱱ ᱮᱴᱟᱜ ᱟᱹᱫᱤᱵᱟᱹᱥᱤ ᱵᱟᱠᱚ ᱜᱚᱲᱚ ᱟᱢᱟ᱾ ᱢᱮᱱᱠᱷᱟᱱ ᱟᱵᱚ ᱱᱚᱜᱼᱚ ᱱᱟ ᱩᱭᱦᱟᱹᱨ ᱟᱹᱜᱩ ᱦᱩᱭᱩᱜᱼᱟ ᱜᱟᱹᱦᱤᱨ ᱥᱟᱺᱦᱤᱡ, ᱡᱮ ᱟᱵᱚ ᱡᱩᱫᱤ ᱨᱤᱦᱤᱴ ᱥᱟᱺᱦᱤᱡ ᱵᱚᱱ ᱛᱟᱦᱮᱱᱟ, ᱟᱵᱚ ᱡᱩᱫᱤ ᱥᱟᱹᱨᱤ ᱫᱷᱚᱨᱚᱢ ᱵᱚᱱ ᱧᱟᱢᱟ, ᱟᱵᱚ ᱜᱮ ᱠᱟᱱᱟ ᱵᱚᱱ, ᱡᱟᱦᱮᱨ ᱨᱮᱜᱮᱢ ᱵᱚᱸᱜᱟᱜᱼᱟ᱾ ᱮᱱᱠᱷᱟᱱ ᱮᱴᱟᱜ ᱡᱚᱠᱷᱚᱱ ᱟᱹᱫᱤᱵᱟᱹᱥᱤ ᱞᱟᱹᱭᱟ, "ᱮ ᱵᱟᱵᱟ, ᱤᱧᱟᱹᱜ ᱫᱷᱚᱨᱚᱢ ᱢᱟ", ᱩᱱᱤ ᱢᱟᱛᱚ ᱦᱟᱱᱛᱮ ᱱᱟᱛᱮ ᱫᱟᱹᱲ ᱵᱟᱲᱟᱭᱟ᱾ ᱡᱚᱠᱷᱚᱱ ᱠᱷᱟᱱ ᱜᱮ ᱟᱹᱫᱤᱵᱟᱹᱥᱤ ᱨᱮ ᱦᱤᱡᱩᱜ ᱥᱟᱱᱟᱭᱟ, ᱩᱱ ᱠᱷᱟᱱ ᱜᱮ ᱟᱫᱚ ᱟᱢᱟᱜ ᱢᱟᱱᱟᱣ ᱵᱟᱛᱟᱣ ᱞᱟᱜᱟᱣᱟᱭᱟ, ᱟᱨ ᱵᱟᱠᱷᱟᱱ ᱫᱚ ᱮᱴᱟᱜ ᱨᱮ ᱞᱮᱠᱷᱟ ᱢᱮᱥᱟᱜᱼᱟᱭ᱾ ᱟᱫᱚ ᱛᱮᱦᱮᱧ ᱡᱩᱫᱤ ᱟᱢ ᱞᱟᱜᱟᱣ ᱵᱟᱛᱟᱣ ᱦᱩᱭᱩᱜ, ᱞᱟᱜᱟᱣᱟᱭᱟ, ᱛᱟᱦᱚᱞᱮ ᱟᱢᱟᱜ ᱡᱟᱦᱟᱸ ᱟᱹᱱ ᱟᱹᱨᱤ, ᱚᱱᱟᱛᱮ ᱟᱡ ᱟᱹᱱ ᱟᱹᱨᱤ ᱦᱩᱭᱩᱜ ᱛᱟᱭᱟ᱾ ᱡᱟᱦᱟᱸ ᱫᱚ ᱦᱤᱱᱫᱩ ᱠᱚ ᱠᱚᱨᱟᱣ ᱟᱠᱟᱫ ᱠᱚᱣᱟ, ᱡᱟᱦᱟᱸᱭ ᱞᱟᱛᱟᱨ ᱜᱟᱛᱟᱠ ᱨᱮᱱ ᱡᱟᱦᱟᱸ ᱛᱤᱱᱟᱹᱜ ᱟᱭᱢᱟ ᱜᱮ, ᱟᱭᱢᱟ ᱟᱹᱫᱤᱵᱟᱹᱥᱤ ᱜᱮ ᱦᱤᱱᱫᱩ ᱨᱮᱠᱚ ᱢᱮᱥᱟ ᱟᱠᱟᱱᱟ, ᱵᱟᱢᱵᱲᱮ ᱛᱮᱠᱚ ᱵᱚᱸᱜᱟᱜ ᱠᱟᱱᱟ, ᱵᱟᱢᱵᱲᱮ ᱛᱮᱠᱚ ᱵᱟᱯᱞᱟᱜ ᱠᱟᱱᱟ᱾ ᱮᱱᱠᱷᱟᱱ ᱩᱱᱠᱩ ᱦᱤᱨᱳ ᱫᱚ ᱚᱠᱚᱭ ᱠᱚ ᱦᱩᱭᱱᱟ? ᱦᱟᱱᱠᱩ ᱵᱟᱢᱵᱲᱮ᱾ ᱢᱮᱱᱠᱷᱟᱱ ᱟᱵᱚ ᱫᱚ ᱪᱤᱠᱟᱹ ᱠᱟᱱᱟ ᱵᱚᱱ? ᱟᱢ ᱫᱚ ᱦᱤᱨᱳ, ᱟᱢ ᱡᱮ ᱩᱱᱠᱩ ᱫᱟᱲ ᱢᱟᱠᱷᱟᱲ ᱠᱮᱴᱮᱡ ᱟᱹᱫᱤᱢ ᱡᱟᱹᱛᱤ ᱠᱟᱱᱟᱢ, ᱟᱢ ᱫᱚ ᱚᱱᱟ ᱦᱤᱲᱤᱧ ᱠᱟᱛᱮᱫ, ᱟᱢ ᱫᱚ ᱦᱤᱨᱳ ᱵᱟᱝ ᱠᱟᱛᱮᱫ, ᱟᱢ ᱫᱚ ᱦᱟᱱᱠᱩᱣᱟᱜ ᱥᱚᱲᱚᱢ ᱞᱚᱴᱚᱢ ᱨᱮᱢ ᱪᱟᱞᱟᱣ ᱠᱟᱱᱟ᱾ ᱡᱟᱦᱟᱸᱭ ᱫᱚ ᱟᱫ ᱟᱠᱟᱱᱟᱭ, ᱢᱟᱱᱮ ᱵᱟᱭ ᱴᱷᱤᱠ ᱫᱟᱲᱮᱭᱟᱛᱟᱭ ᱠᱟᱱᱟ ᱚᱲᱟᱜ, ᱩᱱ ᱫᱚ ᱚᱸᱰᱮᱢ ᱵᱚᱞᱚ ᱢᱮᱥᱟ ᱟᱠᱟᱱᱟ᱾ ᱱᱚᱜᱼᱚ ᱱᱚᱝᱠᱟ ᱯᱮ, ᱢᱟᱱᱮ ᱱᱚᱜᱼᱚ ᱱᱚᱝᱠᱟ ᱩᱭᱦᱟᱹᱨ ᱟᱠᱟᱫ ᱛᱟᱵᱚᱱ ᱚᱱᱛᱮ ᱠᱷᱚᱱ ᱫᱚ ᱟᱨᱠᱤ᱾ ᱟᱨ ᱨᱚᱜᱷᱩᱱᱟᱛᱷ ᱢᱩᱨᱢᱩᱣᱟᱜ ᱩᱭᱦᱟᱹᱨ ᱫᱚ ᱦᱩᱭᱩᱜ ᱠᱟᱱᱟ, ᱟᱵᱚ ᱜᱮ ᱥᱟᱱᱛᱟᱲ ᱜᱮ ᱡᱮᱢᱚᱱ ᱵᱚᱱ ᱨᱟᱡᱚᱜ ᱢᱟ, ᱚᱱᱠᱟ ᱞᱮᱠᱟ ᱠᱟᱛᱮ ᱩᱱᱤ ᱫᱚ ᱥᱟᱱᱛᱟᱲᱤ ᱟᱲᱟᱝ ᱯᱟᱹᱨᱥᱤ ᱜᱮᱭ ᱚᱞ ᱟᱠᱟᱫᱟ᱾ ᱴᱷᱤᱠ, ᱮᱠᱫᱚᱢ᱾ ᱩᱱᱤ ᱫᱚᱭ ᱢᱮᱱᱫᱟ, ᱟᱵᱚ ᱥᱟᱱᱛᱟᱲ ᱜᱮ ᱡᱮᱢᱚᱱ ᱠᱚ ᱦᱤᱨᱳ ᱠᱚ ᱦᱩᱭᱩᱜ ᱢᱟ ᱢᱤᱫ ᱫᱤᱱ ᱦᱤᱞᱳᱜ ᱛᱮᱫᱚ᱾ ᱚᱱᱟ ᱞᱮᱠᱟᱛᱮ ᱩᱱᱤᱭᱟᱜ ᱩᱭᱦᱟᱹᱨ ᱫᱚ ᱛᱟᱦᱮᱸ ᱠᱟᱱ ᱛᱟᱭᱟ ᱥᱟᱱᱛᱟᱲᱤ ᱱᱚᱣᱟ ᱚᱞ ᱪᱤᱠᱤ ᱛᱮᱭ ᱵᱮᱱᱟᱣ ᱟᱠᱟᱫᱟ᱾ ᱟᱨ ᱨᱚᱜᱷᱩᱱᱟᱛᱷ ᱢᱩᱨᱢᱩᱣᱟᱜ ᱩᱭᱦᱟᱹᱨ ᱵᱷᱟᱵᱽᱱᱟ ᱪᱤᱱᱛᱟᱹ ᱵᱟᱹᱜᱤ ᱠᱟᱛᱮ ᱟᱯᱮ ᱫᱚ ᱱᱤᱛᱚᱜ ᱫᱚ ᱩᱞᱴᱟᱹ ᱯᱟᱞᱴᱟ ᱩᱭᱦᱟᱹᱨ ᱵᱷᱟᱵᱽᱱᱟ ᱪᱤᱱᱛᱟᱹ ᱠᱟᱛᱮ ᱯᱮ ᱩᱭᱦᱟᱹᱨ ᱵᱷᱟᱵᱽᱱᱟᱭᱮᱫ ᱛᱟᱵᱚᱱᱟ᱾ ᱟᱨ ᱱᱚᱝᱠᱟ ᱠᱟᱛᱮ ᱫᱚ ᱪᱤᱠᱟᱹᱛᱮ ᱜᱟᱱᱚᱜ ᱛᱟᱵᱚᱱᱟ? ᱱᱚᱜᱼᱚᱭ ᱧᱮᱞ ᱛᱟᱵᱚᱱ ᱯᱮ, ᱢᱤᱫᱴᱟᱝ ᱦᱤᱛᱟᱹᱞ ᱫᱷᱚᱨᱚᱢ ᱯᱩᱛᱷᱤ ᱡᱟᱦᱟᱸ ᱯᱮ ᱢᱮᱱᱫᱟ, ᱴᱷᱤᱠ ᱜᱮᱭᱟ, ᱦᱤᱛᱟᱹᱞ ᱫᱷᱚᱨᱚᱢ ᱯᱩᱛᱷᱤ ᱜᱮᱵᱚᱱ ᱢᱟᱱᱟᱣᱟ, ᱠᱤᱱᱛᱩ ᱮᱴᱟᱜ ᱟᱹᱫᱤᱵᱟᱹᱥᱤ ᱠᱚ ᱥᱟᱨᱱᱟ ᱠᱟᱛᱮ ᱩᱱᱠᱩ ᱠᱤ ᱟᱵᱚ ᱦᱤᱛᱟᱹᱞ ᱫᱷᱚᱨᱚᱢ ᱯᱩᱛᱷᱤ ᱠᱚ ᱢᱟᱱᱟᱣ ᱛᱟᱵᱚᱱᱟ? ᱚᱱᱟ ᱛᱤᱥ ᱵᱟᱠᱚ ᱢᱟᱱᱟᱣᱟ᱾ ᱛᱟᱦᱚᱞᱮ ᱨᱚᱜᱷᱩᱱᱟᱛᱷ ᱢᱩᱨᱢᱩ ᱡᱟᱦᱟᱸ ᱦᱤᱛᱟᱹᱞ ᱫᱷᱚᱨᱚᱢ ᱯᱩᱛᱷᱤ ᱚᱞ ᱠᱟᱫᱟ, ᱚᱱᱟ ᱫᱚ ᱟᱵᱚ ᱥᱟᱱᱛᱟᱲ ᱟᱹᱨᱤᱪᱟᱹᱞᱤ ᱪᱮᱛᱟᱱ ᱨᱮᱜᱮ ᱚᱞ ᱟᱠᱟᱫᱟ, ᱠᱤᱱᱛᱩ ᱚᱱᱟ ᱛᱚ ᱩᱱᱠᱩ ᱫᱚ ᱵᱟᱝ ᱠᱚ ᱵᱟᱛᱟᱣ ᱛᱟᱵᱚᱱᱟ᱾ ᱛᱟᱦᱚᱞᱮ ᱟᱵᱚᱨᱮᱱ ᱨᱚᱜᱷᱩᱱᱟᱛᱷ ᱢᱩᱨᱢᱩ ᱫᱚ ᱩᱭᱦᱟᱹᱨ ᱠᱟᱫᱟ, ᱤᱧ ᱫᱚ ᱥᱟᱱᱛᱟᱲ ᱠᱟᱹᱱᱟᱹᱧ, ᱤᱧᱟᱹᱜ ᱨᱚᱲ ᱵᱟᱹᱱᱩᱜ ᱛᱤᱧᱟᱹ, ᱤᱧ ᱨᱮᱱ ᱥᱟᱱᱛᱟᱲ ᱟᱹᱫᱤ ᱟᱹᱨᱤ ᱵᱤᱨᱟᱹᱫᱟᱹᱞᱤ ᱠᱚ ᱩᱱᱠᱩ ᱡᱮᱢᱚᱱ ᱢᱤᱫ ᱫᱤᱱ ᱦᱤᱞᱳᱜ ᱠᱚ ᱨᱟᱡᱚᱜ ᱢᱟ, ᱚᱱᱠᱟ ᱩᱱᱤ ᱫᱚ ᱪᱤᱱᱛᱟᱹ ᱫᱷᱟᱨᱟ ᱴᱷᱤᱠ, ᱴᱷᱤᱠ, ᱴᱷᱤᱠ᱾ ᱟᱪᱪᱷᱟ, ᱢᱤᱫ ᱱᱚᱰᱮ ᱟᱯᱮ ᱯᱮ ᱛᱷᱤᱨᱚᱜᱼᱟ? ᱟᱪᱪᱷᱟ, ᱦᱮᱸ, ᱢᱟ ᱞᱟᱹᱭ ᱢᱮ᱾ ᱟᱫᱚ ᱛᱷᱤᱨᱚᱜ ᱫᱚ ᱵᱟᱝ ᱜᱚᱢᱠᱮ, ᱞᱟᱹᱭ ᱫᱚ ᱦᱩᱭᱩᱜ ᱜᱮᱭᱟ᱾ ᱟᱢ ᱞᱟᱹᱭ ᱢᱮ ᱟᱫᱚ ᱢᱟ᱾ ᱚᱠᱟ ᱞᱮᱠᱟᱢ ᱨᱚᱲ ᱮᱫᱟ ᱛᱷᱤᱨᱚᱜ ᱠᱟᱛᱮ? ᱞᱟᱹᱭ ᱢᱮ ᱢᱟ᱾ ᱢᱟᱱᱮ, ᱦᱮᱸ, ᱟᱸᱡᱚᱢ ᱵᱤᱱ, ᱩᱱᱤ ᱡᱮ ᱵᱟᱢᱲᱮ ᱠᱚ, ᱢᱟᱱᱮ, ᱵᱚᱸᱜᱟ, ᱦᱤᱱᱫᱩ ᱫᱷᱚᱨᱚᱢ ᱨᱮ ᱵᱟᱢᱲᱮ ᱜᱮᱠᱚ ᱵᱚᱸᱜᱟᱭᱟ, ᱮᱴᱟᱜ ᱡᱟᱹᱛᱤ ᱠᱚᱫᱚ ᱵᱟᱝᱟ᱾ ᱛᱚ ᱟᱵᱚ ᱦᱚᱸ ᱚᱱᱠᱟ ᱢᱟ ᱛᱟᱦᱮᱸ ᱠᱟᱱᱟ, ᱢᱩᱨᱢᱩ ᱦᱚᱲ ᱠᱚ ᱵᱚᱸᱜᱟ ᱵᱩᱨᱩᱭᱟ᱾ ᱛᱚ ᱟᱵᱚ ᱛᱮᱦᱮᱧ ᱛᱤᱱᱟᱹᱜ ᱦᱚᱲ ᱢᱩᱨᱢᱩ ᱦᱚᱲ ᱡᱟᱦᱮᱨ ᱨᱮᱠᱚ ᱵᱚᱸᱜᱟ ᱵᱩᱨᱩᱭᱟ? ᱵᱟᱰᱟᱭ ᱜᱮ ᱵᱟᱢ ᱵᱟᱰᱟᱭᱟ ᱟᱢ ᱫᱚ, ᱚᱱᱮ ᱚᱱᱟᱛᱮ ᱤᱧ ᱫᱚ ᱠᱮᱪᱮᱫᱮᱫ ᱢᱮᱭᱟ ᱞᱟᱝ᱾ ᱦᱮᱸ᱾ ᱟᱵᱚ ᱚᱠᱚᱭ ᱠᱚᱠᱚ ᱱᱟᱭᱠᱮᱜᱼᱟ, ᱚᱠᱚᱭ ᱠᱚᱠᱚ ᱵᱚᱸᱜᱟᱭᱟ, ᱟᱢ ᱫᱚ ᱟᱵᱚᱣᱟᱜ ᱫᱚ ᱟᱢ ᱵᱟᱰᱟᱭ ᱜᱮ ᱵᱟᱢ ᱵᱟᱰᱟᱭᱟ ᱱᱟᱜᱟᱢ᱾ ᱟᱢ ᱛᱤᱱᱟᱹᱜ ᱮᱢ ᱵᱟᱲᱟᱭᱟ ᱚᱱᱟ ᱞᱟᱹᱭ ᱢᱮᱥᱮ᱾ ᱟᱫᱚ ᱞᱟᱹᱭ ᱢᱮ ᱢᱟ, ᱟᱢ ᱜᱮ ᱞᱟᱹᱭ ᱢᱮ᱾ ᱟᱢ ᱫᱚ ᱡᱟᱦᱟᱸ ᱠᱚ ᱯᱨᱚᱥᱱᱚ ᱮᱢᱟᱢ ᱠᱟᱱᱟ, ᱚᱱᱟ ᱠᱚ ᱯᱨᱚᱥᱱᱚ ᱨᱮᱭᱟᱜ ᱫᱚ ᱵᱟᱢ ᱩᱛᱛᱚᱨᱮᱫ ᱫᱚ ᱜᱚᱢᱠᱮ, ᱮᱴᱟᱜ ᱮᱴᱟᱜ ᱥᱮᱫ ᱤᱭᱟᱹ ᱜᱮᱢ ᱤᱫᱤᱭᱮᱫᱟ, ᱢᱟᱱᱮ ᱠᱟᱛᱷᱟ ᱫᱚᱢ ᱜᱷᱟᱱᱴᱟ ᱤᱫᱤᱭᱮᱫ ᱫᱚ᱾ ᱠᱟᱛᱷᱟ ᱫᱚ ᱡᱟᱦᱟᱸ ᱡᱟᱦᱟᱸ ᱠᱚ ᱯᱨᱚᱥᱱᱚ ᱮᱢᱟᱢ ᱠᱟᱱᱟ, ᱡᱮᱢᱚᱱ ᱢᱤᱫ ᱠᱟᱛᱷᱟ ᱛᱮ ᱢᱮᱛᱟᱫ ᱢᱮᱭᱟ, ᱡᱟᱦᱟᱸ ᱥᱟᱨᱱᱟ ᱫᱚ ᱟᱯᱮ ᱯᱮ ᱞᱟᱹᱭ ᱦᱚᱪᱚᱭᱮᱫᱟ ᱢᱮᱱᱛᱮ, ᱟᱵᱚᱣᱟᱜ ᱥᱟᱨᱱᱟ ᱜᱮ ᱦᱩᱭᱩᱜ ᱫᱚᱨᱠᱟᱨ, ᱤᱧ ᱢᱮᱱᱫᱟ ᱦᱮᱸ, ᱥᱟᱨᱱᱟ ᱜᱮ ᱦᱩᱭᱩᱜ ᱫᱚᱨᱠᱟᱨ᱾ ᱛᱚᱵᱮ ᱟᱵᱚ